ᱛᱟᱱᱟ᱾ ᱟᱨ ᱟᱫᱟᱜ ᱮ ᱛᱟᱱᱟ᱾ ᱟᱫᱟᱜ ᱦᱚᱸ, ᱥᱤᱥᱩ ᱵᱟᱹᱲᱤ ᱜᱮ ᱟᱫᱟᱜ ᱮ ᱛᱟᱱᱟ᱾ ᱡᱤᱞ ᱦᱚᱸ ᱠᱮᱴᱮᱡ ᱜᱮᱭᱟ᱾ ᱡᱤᱞ ᱦᱚᱸ ᱠᱮᱴᱮᱡ ᱜᱮᱭᱟ, ᱫᱮᱥᱤ ᱥᱤᱢ ᱫᱚ ᱠᱮᱴᱮᱡ ᱜᱮ ᱛᱟᱦᱮᱸ ᱠᱚᱜᱼᱟ᱾ ᱱᱤᱭᱟᱹ ᱫᱚ ᱦᱟᱲᱟᱢ ᱥᱟᱺᱰᱤ ᱛᱟᱱᱟᱭ ᱛᱚᱨᱟᱝ ᱮᱱᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱱᱤᱛᱚᱝ ᱱᱟᱦᱟᱜ ᱛᱟᱵᱚᱱ ᱱᱚᱜᱼᱚᱭ ᱨᱟᱭᱨᱚᱝᱯᱩᱨ ᱥᱮᱱ ᱵᱚᱱ ᱥᱮᱱᱚᱜ ᱠᱟᱱᱟ᱾ ᱟᱨ ᱨᱟᱭᱨᱚᱝᱯᱩᱨ ᱥᱮᱱᱚᱜ ᱦᱚᱨ ᱨᱮᱜᱮ ᱱᱟᱦᱟᱜ ᱱᱚᱰᱮ ᱯᱟᱠᱲᱟ ᱵᱩᱨᱩ ᱱᱚᱜᱼᱚᱭ ᱛᱟᱨᱟᱝ ᱧᱮᱞ ᱫᱟᱲᱮᱭᱟᱜ ᱠᱟᱱᱟ ᱵᱚᱱ᱾ ᱳᱭ ᱱᱚᱰᱮ ᱨᱟᱥᱛᱟ ᱨᱮ ᱧᱟᱢᱚᱜᱼᱟ, ᱟᱫᱚ ᱱᱚᱰᱮ ᱜᱮ ᱱᱟᱦᱟᱜ ᱫᱚᱨᱥᱚᱱ ᱵᱟᱲᱟ ᱠᱟᱛᱮ ᱥᱮᱱᱚᱜ ᱞᱟᱹᱜᱤᱫ ᱵᱚᱱ ᱨᱟᱭᱨᱚᱝᱯᱩᱨ ᱥᱮᱱ᱾ ᱟᱨ ᱛᱮᱦᱮᱧ ᱫᱚ ᱱᱟᱦᱟᱜ ᱨᱚᱵᱤᱵᱟᱨ ᱠᱟᱱ ᱫᱚ, ᱚᱱᱟᱛᱮ ᱨᱚᱵᱤᱵᱟᱨ ᱫᱤᱱ ᱫᱚ ᱡᱚᱛᱚ ᱨᱚᱵᱤᱵᱟᱨ ᱠᱮ ᱨᱚᱵᱤᱵᱟᱨ ᱱᱚᱜᱼᱚ ᱱᱚᱝᱠᱟ ᱦᱤᱡᱩᱜ ᱟᱠᱚ ᱟᱨ ᱵᱚᱸᱜᱟ ᱵᱩᱨᱩ ᱞᱟᱹᱜᱤᱫ ᱛᱮ, ᱚᱠᱚᱭ ᱢᱟᱹᱱᱥᱤ ᱠᱚᱠᱚ ᱮᱢᱟ ᱟᱨ ᱱᱚᱝᱠᱟ ᱦᱳᱭ ᱫᱚᱨᱥᱚᱱ ᱦᱚᱸ ᱦᱤᱡᱩᱜ ᱟᱠᱚ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱟᱨ ᱱᱚᱰᱮ ᱫᱚ ᱱᱟᱦᱟᱜ ᱜᱮᱴ ᱠᱟᱱᱟ ᱟᱨ ᱵᱩᱨᱩ ᱢᱟ ᱦᱟᱱᱮ ᱦᱟᱸᱰᱮ ᱛᱟᱦᱮᱸᱭᱮᱱᱟ᱾ ᱡᱟᱦᱟᱸ ᱨᱮ ᱵᱚᱸᱜᱟ ᱵᱩᱨᱩᱭᱟᱠᱚ, ᱚᱱᱟ ᱫᱚ ᱚᱱᱛᱮ ᱵᱷᱤᱛᱤᱨ ᱧᱚᱜ ᱥᱮᱱ ᱯᱟᱲᱟᱜᱼᱟ᱾ ᱟᱨ ᱡᱟᱱᱛᱟᱲ ᱡᱚᱦᱚᱜ ᱫᱚ ᱟᱹᱰᱤ ᱵᱷᱤᱲᱚᱜᱼᱟ, ᱟᱨ ᱨᱚᱵᱤᱵᱟᱨ ᱫᱤᱱ ᱫᱚ ᱱᱚᱜᱼᱚᱭ ᱱᱤᱝᱠᱟᱹ ᱱᱮ ᱱᱟᱥᱮ ᱫᱷᱟᱨᱟ ᱵᱷᱤᱲᱚᱜᱼᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱠᱷᱚᱱᱟᱜ ᱜᱮ ᱮᱛᱚᱦᱚᱵᱮᱜᱼᱟ ᱵᱚᱱ, ᱱᱚᱜᱼᱚᱭ ᱟᱫᱷᱟ ᱦᱚᱨ ᱠᱷᱚᱱᱟᱜ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱚᱠᱟᱛᱮ ᱱᱟᱦᱟᱜ ᱥᱮᱱᱚᱜ ᱠᱟᱱᱟ ᱵᱚᱱ, ᱚᱱᱟ ᱫᱚ ᱥᱮᱴᱮᱨ ᱠᱟᱛᱮ ᱱᱟᱦᱟᱜ ᱞᱤᱧ ᱵᱟᱰᱟᱭ ᱦᱚᱪᱚ ᱵᱚᱱᱟ᱾ ᱱᱚᱛᱮ ᱨᱮ ᱥᱟᱨ ᱢᱮᱱᱟᱭᱟ᱾ ᱡᱚᱦᱟᱨ ᱜᱮ ᱛᱟᱵᱚᱱ ᱥᱟᱱᱟᱢ ᱠᱚ᱾ ᱟᱨ ᱱᱚᱜᱼᱚᱭ ᱱᱚᱝᱠᱟ ᱱᱟᱦᱟᱜ ᱨᱟᱭᱨᱚᱝᱯᱩᱨ ᱥᱮᱫ ᱚᱰᱚᱠ ᱦᱩᱭ ᱟᱠᱟᱱᱟ ᱨᱟᱭᱨᱚᱝᱯᱩᱨ ᱠᱟᱹᱢᱤ ᱨᱮ᱾ ᱛᱚ ᱥᱮᱱ ᱞᱮᱱ ᱜᱮᱵᱚᱱ᱾ ᱨᱟᱭᱨᱚᱝᱯᱩᱨ ᱜᱟᱲ ᱵᱟᱡᱟᱨ ᱥᱮᱴᱮᱨ ᱮᱱᱟ ᱵᱚᱱ᱾ ᱛᱚ ᱦᱤᱡᱩᱜ ᱚᱠᱛᱚ ᱨᱮᱜᱮ ᱥᱟᱫᱚᱢ ᱛᱟᱵᱚᱱ ᱫᱟᱜ ᱛᱮᱛᱟᱝ ᱠᱮᱫᱮᱭᱟ᱾ ᱟᱫᱚ ᱥᱟᱨᱮ ᱤᱫᱤ ᱟᱠᱟᱫᱮᱭᱟ ᱱᱟᱦᱟᱜ ᱧᱩ ᱟᱹᱜᱩ ᱦᱚᱪᱚᱭᱮ ᱞᱟᱹᱜᱤᱫ ᱮ, ᱢᱮᱱᱫᱚ ᱯᱮᱴᱨᱳᱞ ᱫᱩᱞ ᱟᱹᱜᱩᱭᱮᱫᱼᱟ, ᱤᱱᱟᱹ ᱯᱚᱨᱮ ᱱᱟᱦᱟᱜ ᱪᱟᱞᱟᱜ ᱟᱵᱚᱱ᱾ ᱱᱚᱛᱮ ᱨᱮ ᱫᱚᱦᱚ ᱠᱟᱜ ᱢᱮ᱾ ᱛᱚ ᱥᱮᱴᱮᱨ ᱮᱱᱟ ᱵᱚᱱ, ᱟᱨ ᱱᱚᱣᱟ ᱫᱚ ᱱᱟᱦᱟᱜ ᱥᱩᱞᱟᱹᱭᱯᱟᱲ ᱰᱮᱢ ᱠᱟᱱᱟ᱾ ᱱᱚᱛᱮ ᱰᱮᱢ ᱞᱟᱛᱟᱨ, ᱰᱮᱢ ᱫᱚ ᱯᱟᱹᱪᱷᱞᱟᱹ ᱥᱮᱫ ᱨᱮ ᱛᱟᱦᱮᱸᱭᱮᱱᱟ, ᱟᱨ ᱱᱚᱛᱮ ᱫᱚ, ᱟᱨ ᱱᱚᱜᱼᱚ ᱱᱚᱰᱮ ᱛᱟᱵᱚᱱ ᱠᱚ ᱪᱷᱩᱴᱟᱹᱣ ᱟᱠᱟᱱᱟ᱾ ᱵᱟᱵᱟ ᱨᱮ, आप कितना बड़ा पहुंचे? नमस्ते। नमस्ते, नमस्ते। ᱯᱩᱨᱟᱹ ᱪᱷᱩᱴᱟᱹᱣ᱾ ᱟᱹᱨᱩᱵ ᱧᱚᱜᱟᱭ ᱢᱮ, ᱪᱮᱫ ᱥᱟᱺᱜᱤᱧ ᱠᱷᱚᱱᱟᱜ ᱪᱮᱫᱟᱜ ᱮᱢ ᱡᱚᱦᱟᱨᱟ? ᱟᱹᱨᱩᱵ ᱧᱚᱜᱟᱭ ᱢᱮ, ᱫᱷᱚᱨᱚ᱾ ᱡᱟᱸᱜᱟ ᱠᱚ ᱟᱹᱨᱩᱵ᱾ ᱦᱮᱸ? ᱱᱚᱰᱮ, ᱱᱚᱰᱮ ᱠᱟᱴᱠᱚᱢ ᱧᱚᱜᱟᱭ ᱢᱮ᱾ ᱫᱩ, ᱟᱨ ᱥᱩᱡᱳᱜᱽ ᱵᱟᱭ ᱧᱟᱢᱚᱜᱼᱟ᱾ ᱪᱟ, ᱵᱚᱴᱚᱞ ᱯᱟᱱᱤ ᱨᱮ᱾ ᱫᱩ, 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 ᱦᱮᱸ? ᱦᱟᱭ᱾ ᱫᱩ, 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 ᱫᱩ᱾ ᱡᱟ᱾ ᱱᱮ ᱵᱚᱴᱚᱞ ᱯᱟᱱᱤ᱾ ᱡᱚᱦᱟᱨ ᱢᱟ᱾ ᱦᱚᱲ ᱪᱮ? ᱠᱚ ᱛᱮᱧᱟᱝ ᱠᱤᱨᱤᱧ ᱦᱮᱲᱮᱢ ᱞᱟᱹᱰᱩ? ᱠᱤᱨᱤᱧ ᱦᱮᱲᱮᱢ ᱞᱟᱹᱰᱩ᱾ ᱩᱱᱫᱤᱱ ᱫᱚ ᱪᱮᱫ ᱞᱮ ᱛᱟᱦᱮᱱᱟ ᱠᱤ ᱵᱷᱩᱞᱤ ᱜᱚᱞᱟ? ᱟᱢᱟᱜ ᱦᱮᱸ? ᱮᱛᱮ ᱫᱤᱱ ᱦᱮᱡ ᱜᱚᱞᱟ ᱡᱮ ᱱᱟᱭ ᱠᱮ? ᱛᱮᱧᱟᱝ ᱟᱹᱜᱩ ᱞᱮᱫᱮᱭᱟ᱾ ᱟᱹᱜᱩ ᱞᱮᱫᱮᱭᱟᱭ, ᱦᱚᱸ, ᱦᱚᱸ᱾ ᱟᱨ ᱱᱚᱰᱮ ᱱᱟᱦᱟᱜ ᱛᱟᱵᱚᱱ ᱪᱟᱹᱞᱩ ᱟᱠᱟᱱᱟ, ᱱᱩᱠᱤᱱ ᱫᱚ ᱡᱚᱛᱚ ᱠᱷᱚᱱ ᱢᱟᱨᱟᱝ ᱛᱮᱧᱟᱝ ᱛᱤᱠᱤᱱ ᱱᱟᱦᱟᱜ᱾ ᱛᱮᱧᱟᱝ, ᱟᱨ ᱪᱮᱫ ᱞᱮᱠᱟ ᱜᱚᱲᱚ ᱧᱟᱢ ᱢᱟ ᱪᱮ? ᱜᱚᱲᱚ ᱢᱟ ᱫᱚᱨᱠᱟᱨ ᱠᱟᱱ ᱜᱮᱭᱟ, ᱱᱤᱦᱟᱹᱛ ᱜᱮ᱾ ᱟᱨ ᱱᱚᱰᱮ ᱫᱚ ᱟᱹᱣᱨᱤᱭᱟᱜᱼᱟ ᱫᱟᱠᱟ ᱫᱚ ᱛᱟᱵᱚᱱ᱾ ᱟᱹᱣᱨᱤᱭᱟᱜᱼᱟ᱾ ᱚᱱᱛᱮ ᱵᱤᱴᱤᱧ ᱟᱹᱰᱤ ᱡᱳᱨ ᱞᱮ ᱦᱚᱞᱚ ᱠᱚᱪᱚ ᱠᱮᱫ ᱠᱤᱱᱟ᱾ ᱥᱩᱨ ᱦᱚᱲ ᱫᱚ ᱵᱟᱪᱮ᱾ ᱦᱮᱸ᱾ ᱮ, ᱫᱟᱠᱟ ᱡᱟᱹᱱᱤᱭᱟᱜ ᱫᱚ ᱦᱮᱡ ᱟᱠᱟᱱᱟ ᱪᱮ ᱵᱟᱝ ᱜᱮ? ᱚ, ᱢᱟ ᱵᱟᱠᱷᱟᱱ ᱚᱱᱟ ᱟᱫᱷᱟ ᱦᱚᱲᱤᱧ ᱩᱭᱦᱟᱹᱨᱟ ᱨᱟᱭᱨᱚᱝᱯᱩᱨ ᱥᱮᱱ ᱨᱮ᱾ ᱟᱨ ᱞᱩᱞᱩᱣᱟᱜ ᱡᱚᱛᱚ ᱛᱚ ᱦᱳᱭ, ᱥᱮᱴ ᱥᱟᱨᱟ ᱦᱤᱡᱩᱜ ᱠᱟᱱᱟ᱾ ᱟᱨ ᱱᱚᱜᱼᱚ ᱱᱚᱰᱮ ᱱᱟᱜ ᱛᱟᱵᱚᱱ ᱡᱤᱞ, ᱥᱤᱢ ᱡᱤᱞ᱾ ᱫᱮᱥᱤ ᱵᱟᱞᱟ᱾ ᱵᱟᱠᱷᱟᱱ ᱩᱠᱩ ᱠᱚᱵᱚᱱ ᱢᱮᱥᱟ ᱠᱚᱣᱟ, ᱠᱷᱟᱸᱡᱚ ᱢᱮᱥᱟ᱾ ᱛᱚ ᱱᱚᱰᱮ ᱜᱚᱲᱚ ᱧᱚᱜ ᱟᱹᱠᱤᱱ ᱨᱮᱜᱮ ᱵᱚᱱ, ᱮᱱᱟᱝ ᱠᱷᱚᱱᱟᱜ ᱠᱤᱱ ᱪᱷᱩᱴᱟᱹᱣ ᱟᱠᱟᱱᱟ, ᱟᱵᱚ ᱢᱟ ᱱᱤᱛᱚᱝ ᱜᱮ ᱥᱮᱴᱮᱨ ᱟᱠᱟᱱᱟ ᱵᱚᱱ᱾ ᱛᱚ ᱪᱷᱩᱴᱟᱹᱣ ᱧᱚᱜ ᱞᱮᱱ ᱜᱮᱵᱚᱱ, ᱵᱟᱠᱷᱟᱱ ᱵᱟᱭ ᱜᱟᱱᱚᱜᱼᱟ᱾ ᱱᱤᱛᱚᱝ ᱛᱟᱵᱚᱱ ᱦᱟᱸᱜ ᱱᱩᱠᱩ ᱠᱚ, ᱮᱭ! ᱱᱤᱛᱚᱝ ᱱᱟ ᱫᱩᱲᱩᱵ ᱯᱮ ᱛᱟᱵᱚᱱ, ᱫᱩᱲᱩᱵ ᱯᱮ ᱢᱟ᱾ ᱱᱤ ᱫᱚ ᱵᱤᱴᱤ᱾ ᱟᱹᱰᱤ ᱚᱱᱮ ᱫᱚ ᱟᱹᱰᱤ ᱪᱮᱦᱨᱟ ᱟᱢ ᱞᱮᱠᱟ ᱜᱮ᱾ ᱤᱧ ᱞᱮᱠᱟ ᱜᱮ ᱪᱮ? ᱟᱹᱵᱤᱱ ᱫᱚ ᱛᱤᱱ ᱨᱮ? ᱳ! ᱦᱟᱛᱟᱣ ᱢᱮ, ᱦᱟᱛᱟᱣ ᱢᱮ᱾ ᱥᱤᱸᱫᱩᱨ ᱫᱚ ᱵᱟᱠᱚ ᱥᱤᱸᱫᱩᱨ ᱟᱠᱟᱫ ᱞᱮᱭᱟ᱾ ᱟᱞᱮ ᱞᱮ ᱥᱤᱸᱫᱩᱨ ᱠᱟᱜ ᱠᱚᱣᱟ᱾ ᱵᱟᱹᱧ ᱧᱮᱞᱚᱜᱼᱟ᱾ ᱟᱨ ᱱᱚᱰᱮᱱᱟᱜ ᱯᱤᱠᱱᱤᱠ ᱡᱟᱭᱜᱟ ᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱱᱟᱯᱟᱭ ᱱᱚᱜᱼᱚ ᱱᱚᱝᱠᱟ᱾ ᱟᱨ ᱱᱤᱛᱚᱝ ᱦᱚᱸ ᱵᱟᱥᱠᱮ ᱵᱟᱥᱠᱮ ᱟᱹᱰᱤ ᱜᱟᱱ ᱜᱮᱠᱚ ᱦᱮᱡ ᱟᱠᱟᱱᱟ, ᱯᱩᱨᱟᱹ ᱯᱷᱩᱞ, ᱡᱟᱭᱜᱟ ᱠᱚᱫᱚ ᱵᱟᱹᱱᱩᱜ ᱟᱹᱱᱤᱡ᱾ ᱱᱚᱜᱼᱚ ᱱᱚᱝᱠᱟ᱾ ᱯᱚᱴᱚᱢ ᱠᱚᱧᱡᱮ ᱵᱩᱨᱩ ᱛᱟᱞᱟ ᱡᱷᱟᱨᱱᱟ ᱫᱚ ᱵᱟᱝ, ᱰᱮᱢ ᱢᱮᱱᱟᱜᱼᱟ᱾ ᱰᱮᱢ ᱤᱧ ᱢᱟᱲᱟᱝ᱾ ᱟᱹᱰᱤ ᱫᱷᱟᱣ ᱤᱧ ᱦᱮᱡ ᱟᱠᱟᱱᱟ᱾ ᱯᱩᱨᱟᱹ ᱰᱮᱢ ᱫᱟᱜ ᱞᱩ ᱠᱚ᱾ ᱞᱩ ᱞᱮ ᱪᱟᱞᱟᱣ ᱞᱮᱱᱟ, ᱨᱩᱣᱟᱹᱲ ᱠᱟᱱᱟᱞᱮ᱾ ᱰᱟᱹᱰᱤ ᱠᱩᱧ ᱫᱟᱜ ᱞᱩ᱾ ᱰᱟᱹᱰᱤ ᱠᱩᱧ ᱫᱟᱜ ᱞᱩ᱾ ᱢᱟᱱᱮ ᱮᱛᱚᱢ ᱠᱚᱸᱡᱮ ᱵᱩᱨᱩ, ᱛᱟᱞᱟ ᱨᱮᱢᱟ ᱡᱷᱟᱨᱱᱟ᱾ ᱟᱹᱰᱤ ᱯᱮ ᱠᱚᱰᱟᱭᱮᱜᱼᱟ ᱛᱚᱵᱮ᱾ ᱟᱨ ᱟᱹᱵᱤᱱ ᱫᱚ ᱪᱮᱫ ᱱᱩᱠᱩ ᱵᱤᱱ ᱜᱩᱯᱤᱭᱮᱫ ᱠᱚᱣᱟ? ᱫᱟᱜ ᱞᱩ ᱠᱚᱠᱤᱱ ᱜᱩᱯᱤᱭᱮᱫ ᱠᱚᱣᱟ ᱱᱩᱠᱤᱱ ᱫᱚ᱾ ᱪᱟᱹᱞᱩ ᱠᱟᱜ ᱵᱤᱱ᱾ ᱢᱟ ᱟᱫ ᱠᱚᱣᱟ ᱵᱤᱱ, ᱵᱟᱝᱠᱷᱟᱱ ᱟᱨᱦᱚᱸ ᱟᱹᱵᱤᱱ ᱱᱟᱦᱟᱜ ᱠᱚ ᱥᱟᱵ ᱵᱤᱱᱟ ᱢᱚᱬᱮ ᱦᱚᱲ᱾ ᱯᱤᱠᱱᱤᱠ ᱥᱯᱚᱴ ᱦᱮᱡ ᱦᱩᱭ ᱟᱠᱟᱱᱟ ᱛᱟᱵᱚᱱ ᱥᱩᱞᱟᱹᱭᱯᱟᱴ᱾ ᱢᱟᱰᱟᱢ ᱛᱟᱠᱚᱣᱟᱜ ᱚᱱᱟ ᱢᱮᱴᱨᱤᱠ ᱯᱟᱥ 2015 ᱵᱮᱪ᱾ ᱟᱹᱰᱤ ᱫᱤᱱ ᱯᱚᱨᱮ, ᱫᱤᱱ ᱢᱟ ᱵᱟᱝ, ᱢᱟᱱᱮ ᱟᱹᱰᱤ ᱵᱚᱨᱥᱚ ᱯᱚᱨᱮ, 10 ᱵᱚᱨᱥᱚ᱾ 10 ᱵᱚᱪᱷᱚᱨ ᱛᱟᱭᱚᱢ ᱱᱟᱦᱟᱜ ᱠᱚ ᱵᱚᱱᱫᱷᱩ ᱢᱤᱞᱚᱱᱮᱜᱼᱟ ᱠᱚ, ᱵᱤᱨ ᱥᱚᱲᱮᱭᱮᱜᱼᱟ ᱠᱚ, ᱜᱮᱴ ᱴᱩᱜᱮᱫᱟᱨ᱾ ᱟᱫᱚ ᱚᱱᱟ ᱜᱮ ᱱᱟᱦᱟᱜ ᱞᱤᱧ ᱦᱮᱡ ᱧᱚᱜ ᱟᱠᱟᱱᱟ᱾ ᱜᱚᱲᱚ ᱨᱮ ᱢᱮᱱᱟᱭᱟ ᱥᱟᱨ᱾ ᱤᱧ ᱡᱩᱫᱤᱧ ᱠᱮᱢᱨᱟᱜ ᱠᱟᱱᱟ, ᱟᱢ ᱵᱟᱢ ᱧᱮᱞᱚᱜ ᱠᱟᱱᱟ, ᱟᱢ ᱜᱮ ᱠᱮᱢᱨᱟᱭ ᱢᱮ᱾ ᱦᱮᱸ? ᱨᱮᱭᱟᱲᱟᱜ ᱠᱚᱠᱚ ᱟᱹᱜᱩ ᱥᱮᱴᱮᱨ ᱟᱠᱟᱫᱼᱟ, ᱟᱭᱤᱥᱠᱨᱤᱢ᱾ ᱟᱨ ᱱᱚᱛᱮ ᱠᱚᱫᱚ ᱡᱚᱢ ᱨᱮᱠᱚ ᱪᱷᱩᱴᱟᱹᱣ ᱟᱠᱟᱱᱟ᱾ ᱟᱨ ᱱᱚᱛᱮ ᱫᱚ ᱪᱚᱸᱫᱟ ᱨᱮ ᱟᱹᱰᱤ ᱜᱟᱱ ᱠᱚ ᱦᱮᱡ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱵᱚᱱ᱾ ᱟᱨ ᱵᱮᱥ ᱵᱩᱡᱷᱟᱹᱜ ᱠᱟᱱᱟ, ᱯᱷᱟᱥᱴ ᱴᱟᱭᱤᱢ ᱧᱮᱞ ᱦᱩᱭᱩᱜ ᱠᱟᱱᱟ ᱱᱚᱣᱟ ᱡᱟᱭᱜᱟ᱾ ᱟᱨ ᱱᱚᱰᱮ ᱫᱚ ᱫᱟᱜ ᱠᱚ ᱵᱮᱵᱚᱥᱛᱷᱟ ᱟᱠᱟᱫᱼᱟ᱾ ᱯᱟᱱᱤᱭᱚ ᱡᱚᱞᱚ᱾ ᱡᱚᱲᱤᱭᱚ ᱯᱟᱱᱤ᱾ ᱱᱚᱛᱮ ᱫᱚ ᱤᱭᱟᱹ ᱯᱟᱨᱠ᱾ ᱯᱟᱨᱠ ᱠᱟᱱᱟ ᱚᱱᱟ ᱫᱚ, ᱜᱤᱫᱽᱨᱟᱹ ᱠᱚ ᱮᱱᱮᱡ ᱡᱚᱝ᱾ ᱟᱢ ᱫᱚ ᱵᱟᱢ ᱦᱤᱨᱳ ᱛᱮ? ᱟᱢ ᱦᱤᱨᱳ ᱜᱮ ᱟᱞᱚᱢ ᱚᱱᱠᱟᱜᱼᱟ᱾ ᱛᱚ, ᱱᱚᱜᱼᱚ ᱱᱚᱝᱠᱟ ᱢᱮᱱᱟᱜᱼᱟ ᱯᱟᱨᱠ, ᱟᱨ ᱪᱮᱛᱟᱱ ᱨᱮ ᱛᱟᱦᱮᱸᱭᱮᱱᱟ ᱰᱮᱢ᱾ ᱟᱹᱰᱤ ᱥᱤᱵᱤᱞ ᱜᱮ ᱥᱚᱭᱮᱱ ᱫᱚ ᱱᱚᱛᱮ ᱢᱟ᱾ ᱤᱥᱤᱱ ᱦᱩᱭ ᱟᱠᱟᱫ ᱠᱚ ᱯᱟᱞᱮ᱾ ᱡᱚᱢ ᱠᱚ ᱤᱥᱤᱱ ᱦᱩᱭᱩᱜᱼᱟ, ᱡᱚᱢ ᱠᱚ ᱪᱟᱹᱞᱩ ᱟᱠᱟᱫ, ᱡᱚᱢ ᱵᱮᱲᱟ ᱦᱚᱸ ᱦᱩᱭ ᱤᱫᱤᱭᱮᱱ ᱜᱮᱭᱟ᱾ ᱛᱚ ᱟᱵᱚ ᱢᱟ ᱱᱟᱦᱟᱜ ᱢᱤᱫᱴᱤᱡ ᱡᱟᱭᱜᱟ ᱠᱷᱚᱱᱟᱜ ᱢᱟ ᱵᱟᱵᱚᱱ ᱦᱮᱡ ᱟᱠᱟᱱᱟ, ᱦᱟᱱᱛᱮ ᱱᱟᱛᱮ ᱠᱷᱚᱱᱟᱜ ᱦᱮᱡ ᱥᱮᱴᱮᱨ ᱦᱩᱭ ᱟᱠᱟᱱᱟ᱾ ᱛᱚ ᱮᱱᱛᱮ ᱨᱮᱦᱚᱸ ᱱᱟᱦᱟᱜ ᱱᱚᱜᱼᱚᱭ ᱠᱟᱹᱢᱤ ᱠᱚ ᱪᱟᱹᱞᱩ ᱟᱠᱟᱱ ᱜᱮᱭᱟ, ᱤᱥᱤᱱ ᱵᱟᱲᱟ᱾ ᱟᱨ ᱛᱮᱦᱮᱧ ᱟᱵᱚ ᱟᱹᱛᱩ ᱨᱮᱦᱚᱸ ᱥᱯᱳᱨᱴᱥ ᱦᱩᱭᱩᱜ ᱠᱟᱱᱟ, ᱟᱫᱚ ᱚᱱᱟ ᱠᱚ ᱵᱟᱹᱜᱤ ᱠᱟᱛᱮ ᱦᱮᱡ ᱦᱩᱭ ᱟᱠᱟᱱᱟ᱾ ᱪᱮᱠᱟᱛᱮ ᱱᱩᱠᱩ ᱱᱟᱦᱟᱜ 10 ᱵᱚᱪᱷᱚᱨ ᱛᱟᱭᱚᱢ ᱱᱟᱦᱟᱜ ᱠᱚ ᱧᱟᱯᱟᱢ ᱠᱟᱱᱟ ᱟᱠᱚ ᱥᱠᱩᱞ 2015 ᱢᱮᱴᱨᱤᱠ ᱯᱟᱥ ᱵᱮᱪ᱾ ᱛᱚ ᱚᱱᱟ ᱞᱟᱹᱜᱤᱫ ᱛᱮ ᱱᱟᱦᱟᱜ ᱨᱟᱜ ᱩᱛᱟᱹᱨᱮᱜᱼᱟ ᱥᱮ ᱢᱮᱰᱟᱢ, ᱮᱱᱠᱷᱟᱱ ᱟᱫᱚ ᱟᱹᱜᱩ ᱦᱩᱭᱮᱱᱟ ᱵᱟᱫᱽᱫᱷᱚ ᱛᱮ᱾ ᱨᱟᱜ ᱵᱟᱠᱷᱟᱱ ᱤᱱᱟᱹᱜ ᱫᱤᱱ ᱯᱚᱨᱮ ᱢᱟᱱᱮ ᱱᱚᱣᱟ ᱫᱤᱱ ᱟᱠᱟᱫ ᱵᱚᱱ ᱟᱨ ᱴᱷᱟᱹᱣᱠᱟᱹ ᱟᱠᱟᱱ ᱫᱤᱱ ᱨᱮ ᱵᱟᱢ ᱥᱮᱴᱮᱨᱚᱜ ᱠᱷᱟᱱ ᱟᱨ ᱮᱠᱞᱟ ᱞᱟᱹᱜᱤᱫ ᱛᱮ ᱱᱟᱦᱟᱜ ᱛᱤᱥᱮᱢ ᱧᱟᱯᱟᱢ ᱫᱟᱲᱮᱭᱟᱜ ᱛᱮ? ᱛᱚ ᱚᱱᱟ ᱠᱷᱟᱹᱛᱤᱨ ᱜᱮ ᱱᱟᱦᱟᱜ ᱛᱟᱵᱚᱱ ᱦᱮᱡ ᱥᱮᱴᱮᱨ ᱦᱩᱭ ᱟᱠᱟᱱᱟ ᱱᱚᱜᱼᱚᱭ᱾ ᱟᱹᱰᱤ ᱩᱥᱩᱞ ᱜᱮ᱾ ᱱᱚᱜᱼᱚᱭ ᱱᱚᱣᱟ ᱰᱮᱢ ᱧᱮᱞ ᱜᱮ ᱜᱚᱢᱦᱟ ᱡᱚᱦᱚᱜ ᱠᱚ ᱦᱤᱡᱩᱜᱼᱟ, ᱛᱚ ᱟᱵᱚ ᱢᱟ ᱵᱟᱵᱚᱱ ᱦᱮᱡ ᱟᱠᱟᱱᱟ ᱜᱚᱢᱦᱟ ᱨᱮᱢᱟ ᱢᱤᱫ ᱫᱷᱟᱣ ᱜᱮ᱾ ᱛᱚ ᱛᱮᱦᱮᱧ ᱠᱷᱟᱹᱞᱤ ᱫᱤᱱ ᱨᱮᱵᱚᱱ ᱧᱮᱞᱮᱜᱼᱟ, ᱜᱚᱢᱦᱟ ᱡᱚᱦᱚᱜ ᱢᱟ ᱥᱚᱠᱛᱚ ᱵᱷᱤᱲ ᱛᱟᱦᱮᱸ ᱠᱚᱜᱼᱟ᱾ ᱧᱮᱞ ᱧᱚᱜ ᱞᱮᱜᱮ ᱵᱚᱱ᱾ ᱵᱟᱯᱨᱮ, ᱱᱚᱰᱮ ᱜᱷᱟᱹᱛᱨᱤᱧᱟ ᱥᱮ ᱵᱟᱝ ᱜᱮ? ᱦᱮᱸ? ᱟᱹᱰᱤ ᱵᱚᱛᱚᱨ ᱜᱮ ᱧᱮᱞ ᱮᱱ ᱫᱚ᱾ ᱱᱚᱣᱟ ᱫᱚ ᱤᱭᱟᱹ, ᱪᱮᱫ ᱵᱟᱜᱽᱵᱚᱱ ᱰᱮᱢ ᱞᱮᱠᱟᱢ ᱵᱩᱡᱷᱟᱹᱣ ᱠᱮᱜᱼᱟ? ᱦᱮᱸ, ᱵᱟᱜᱽᱵᱚᱱ ᱰᱮᱢ ᱵᱟᱹᱧ ᱧᱮᱞ ᱟᱠᱟᱫᱼᱟ᱾ ᱦᱮᱸ? ᱵᱟᱹᱧ ᱧᱮᱞ ᱟᱠᱟᱫᱼᱟ᱾ ᱵᱟᱜᱽᱵᱚᱱ ᱰᱮᱢ ᱫᱚ ᱱᱚᱣᱟ ᱠᱚᱨᱮ ᱦᱚᱸ ᱫᱷᱤᱨᱤ ᱢᱮᱱᱟᱜᱼᱟ, ᱚᱸᱰᱮ ᱪᱟᱞᱟᱣ ᱠᱟᱛᱮ ᱠᱚ ᱯᱷᱳᱴᱳᱜᱼᱟ᱾ ᱟᱪᱪᱷᱟ, ᱱᱚᱜᱼᱚ ᱱᱚᱝᱠᱟ ᱢᱮᱱᱟᱜᱼᱟ᱾ ᱧᱩᱨ ᱟᱠᱟᱱ ᱠᱷᱟᱱ ᱵᱚᱛᱚᱨ᱾ ᱦᱟᱱᱛᱮ ᱱᱮᱜᱼᱮ ᱱᱤᱱᱟᱹᱜ ᱫᱷᱟᱹᱵᱤᱡ ᱜᱮ᱾ ᱤᱭᱟᱹ ᱡᱚᱦᱚᱜ ᱴᱤᱭᱩ ᱛᱮ ᱪᱟᱞᱟᱣ ᱠᱟᱛᱮ ᱥᱤ ᱠᱚᱣᱟ᱾ ᱚᱠᱟ ᱱᱚᱰᱮ? ᱟᱫᱚ ᱪᱮᱫ? ᱟᱢᱮᱢ ᱥᱟᱦᱚᱥᱟ? ᱪᱮᱫ ᱞᱮᱠᱟ ᱦᱮᱸᱫᱮ ᱜᱮ ᱧᱮᱞᱚᱜ ᱠᱟᱱᱟ ᱫᱟᱜ᱾ ᱯᱟᱭᱨᱟ ᱫᱚᱧ ᱥᱟᱦᱚᱥ ᱜᱮᱭᱟ᱾ ᱦᱮᱸ? ᱯᱟᱭᱨᱟ ᱫᱚᱧ ᱥᱟᱦᱚᱥ ᱜᱮᱭᱟ᱾ ᱦᱟᱯᱮ ᱫᱤᱱ ᱵᱚᱛᱚᱨ ᱦᱚᱪᱚᱧ ᱠᱟᱱᱟ᱾ ᱢᱳᱵᱟᱭᱤᱞ ᱠᱚᱢ ᱧᱩᱨ ᱮᱢᱟᱱᱚᱜᱼᱟ, ᱵᱟᱝᱠᱷᱟᱱ ᱵᱞᱚᱜ᱾ ᱵᱞᱚᱜ ᱵᱟᱞᱟ ᱠᱚ ᱪᱟᱵᱟ᱾ ᱱᱚᱰᱮ ᱟᱹᱰᱤ ᱜᱷᱟᱹᱛᱤᱨᱟ ᱱᱚᱰᱮ᱾ ᱦᱚᱸ᱾ ᱵᱷᱤᱛᱨᱤ ᱨᱮ ᱨᱚᱰ ᱠᱚ ᱵᱮᱱᱰ ᱟᱠᱟᱫ ᱠᱚᱣᱟ, ᱢᱟᱱᱮ ᱡᱟᱦᱟᱸ ᱫᱟᱜ ᱜᱚᱫᱚ ᱠᱟᱛᱮ ᱧᱩᱨᱩᱜᱼᱟ, ᱚᱱᱟ ᱫᱟᱜ ᱫᱚ ᱚᱸᱰᱮ ᱤᱭᱟᱹᱭᱟ᱾ ᱚᱱᱟ ᱨᱚᱰ ᱨᱮ? ᱨᱚᱰ ᱨᱮ ᱚᱱᱟ ᱨᱟᱹᱯᱩᱫᱟᱭ᱾ ᱨᱟᱹᱯᱩᱫᱟᱭ᱾ ᱟᱪᱪᱷᱟ, ᱡᱮᱛᱮ ᱵᱮᱲᱟ ᱦᱟᱱᱟ ᱜᱚᱫᱚ ᱠᱟᱛᱮ ᱧᱩᱨᱩᱜ ᱫᱚ ᱫᱟᱜ᱾ ᱡᱮᱛᱮ ᱵᱮᱲᱟ ᱚᱱᱟ ᱫᱟᱜ ᱮ ᱟᱲᱟᱜᱟ, ᱦᱳᱭ, ᱚᱱᱟ ᱜᱮᱴ᱾ ᱚᱱᱟ ᱜᱮᱴ ᱡᱮᱛᱮ ᱵᱮᱲᱟ ᱟᱲᱟᱜᱟ, ᱯᱩᱨᱟᱹ ᱫᱟᱜ ᱫᱚ ᱦᱟᱱᱛᱮ, ᱢᱟᱱᱮ, ᱪᱮᱫ ᱤᱧ ᱢᱮᱛᱟᱢᱟ? ᱯᱩᱸᱡᱤ ᱯᱩᱸᱡᱤ, ᱢᱟᱱᱮ ᱪᱮᱫ? ᱚᱱᱟ ᱜᱮᱴ ᱨᱮ ᱡᱟᱦᱟᱸ ᱛᱤᱱᱟᱹᱜ ᱜᱚᱴᱟ ᱫᱷᱩᱸᱫ ᱜᱮ, ᱜᱚᱴᱟ ᱱᱚᱣᱟ ᱠᱚᱫᱚ ᱫᱷᱩᱸᱫ ᱩᱛᱟᱹᱨᱚᱜᱼᱟ᱾ ᱟᱪᱪᱷᱟ᱾ ᱚᱱᱠᱟ ᱧᱮᱞᱚᱜᱼᱟ᱾ ᱚᱱᱮ ᱚᱱᱠᱟ᱾ ᱫᱟᱜ ᱢᱟᱱᱮ ᱡᱚᱲᱚ ᱠᱟᱱᱟ᱾ ᱱᱤᱭᱟᱹ ᱥᱩᱨ ᱠᱚᱨᱮ ᱫᱚᱢ ᱞᱚᱦᱚᱫ ᱪᱟᱵᱟᱜᱼᱟ, ᱦᱮᱸ? ᱦᱚᱲ ᱜᱮ ᱵᱟᱢ ᱛᱟᱦᱮᱸ ᱫᱟᱲᱮᱭᱟᱜᱼᱟ ᱱᱚᱰᱮ᱾ ᱦᱟᱱᱮ ᱚᱱᱟ ᱫᱚ ᱥᱟᱭᱨᱚᱱ ᱠᱟᱱᱟ, ᱦᱟᱱᱮ ᱚᱱᱟ ᱪᱮᱛᱟᱱ ᱨᱮ᱾ ᱪᱮᱛᱟᱱ ᱨᱮ ᱚᱱᱟ ᱫᱚ ᱥᱟᱭᱨᱚᱱ ᱠᱟᱱᱟ᱾ ᱱᱚᱜᱼᱚᱭ᱾ ᱚᱱᱮ, ᱚᱦᱚ, ᱚᱱᱟ ᱥᱟᱰᱮ᱾ ᱰᱮᱢ ᱫᱟᱜ ᱮ ᱟᱲᱟᱜᱟ, ᱚᱱᱟ ᱥᱟᱰᱮᱭᱟ᱾ ᱚᱦᱚ, ᱮᱱᱠᱷᱟᱱ ᱚᱱᱟ ᱛᱮᱠᱚ ᱵᱚᱛᱚᱨᱚᱜᱼᱟ, ᱦᱮᱸ, ᱵᱟᱢ ᱵᱚᱛᱚᱨᱚᱜᱼᱟ? ᱰᱮᱢ ᱞᱟᱛᱟᱨ ᱦᱚᱲ ᱫᱚ᱾ ᱟᱨ ᱦᱟᱱᱛᱮ ᱪᱮᱛᱟᱱ ᱥᱮᱱ ᱪᱮᱫ ᱢᱮᱱᱟᱜᱼᱟ? ᱪᱮᱛᱟᱱ ᱢᱟ ᱰᱮᱢ ᱛᱟᱦᱮᱱᱟ, ᱦᱮᱸ? ᱰᱮᱢ᱾ ᱟᱨ ᱚᱱᱟ ᱡᱮ ᱨᱩᱢ ᱢᱮᱱᱟᱜᱼᱟ, ᱚᱠᱟ ᱱᱩᱭ? ᱚᱱᱟ ᱨᱩᱢ ᱢᱮᱱᱟᱜᱼᱟ, ᱚᱱᱟ ᱵᱷᱤᱛᱨᱤ ᱛᱮ ᱵᱚᱞᱚᱜᱼᱟ, ᱱᱚᱝᱠᱟ ᱛᱮ ᱯᱟᱨᱚᱢᱟ᱾ ᱦᱚᱸ, ᱚᱸᱰᱮ ᱵᱚᱞᱚ ᱦᱚᱪᱚᱣᱟᱜᱼᱟ ᱪᱮ ᱠᱚ ᱵᱟᱝᱟ? ᱚᱱᱟ ᱵᱷᱤᱛᱨᱤ ᱛᱮ ᱚᱸᱰᱮ ᱦᱚᱨ ᱢᱮᱱᱟᱜᱼᱟ, ᱱᱚᱣᱟ ᱚᱱᱟ ᱵᱷᱤᱛᱨᱤ ᱵᱷᱤᱛᱨᱤ ᱛᱮ ᱚᱱᱟ᱾ ᱟᱪᱪᱷᱟ᱾ ᱡᱟᱦᱟᱸ ᱠᱚ ᱜᱮᱴ ᱟᱠᱟᱫ, ᱦᱚᱸ, ᱚᱱᱟ ᱵᱷᱤᱛᱨᱤ ᱵᱷᱤᱛᱨᱤ᱾ ᱦᱟᱱᱮ ᱦᱟᱸᱰᱮ ᱚᱰᱚᱠᱟ, ᱱᱚᱜᱼᱚ ᱱᱚᱰᱮ, ᱚᱸᱰᱮ᱾ ᱚᱸᱰᱮ ᱚᱰᱚᱠᱟ᱾ ᱟᱫᱚ ᱚᱱᱟ ᱵᱷᱤᱛᱨᱤ ᱨᱮᱦᱚᱸ ᱱᱤᱛᱚᱝ ᱦᱚᱸ ᱫᱟᱜ ᱠᱚ ᱡᱚᱨᱚᱜ ᱠᱟᱱᱟ ᱯᱟᱞᱮ, ᱚᱱᱟ ᱪᱤᱠᱟ ᱠᱚ ᱵᱚᱱᱫ ᱟᱠᱟᱫᱼᱟ ᱚᱱᱟ ᱫᱚ᱾ ᱦᱟᱱᱛᱮ ᱨᱟᱠᱟᱵ ᱧᱚᱜᱚᱜᱼᱟ ᱵᱚᱱ ᱦᱟᱸᱜ᱾ ᱠᱷᱟᱹᱞᱤ ᱫᱤᱱ ᱦᱤᱡᱩᱜ ᱢᱮ, ᱱᱚᱝᱠᱟ ᱡᱚᱛᱚᱣᱟᱜ ᱮᱢ ᱧᱮᱞ ᱫᱟᱲᱮᱭᱟᱜᱼᱟ, ᱵᱟᱪᱮ? ᱟᱨ ᱜᱚᱢᱦᱟ ᱡᱚᱦᱚᱜ ᱫᱚ ᱯᱩᱨᱟᱹ ᱠᱚ ᱵᱷᱤᱲ ᱠᱚᱜᱼᱟ ᱪᱮ, ᱯᱷᱳᱴᱳ ᱞᱟᱹᱜᱤᱫ ᱡᱟᱭᱜᱟ ᱦᱚᱸ ᱵᱟᱢ ᱧᱟᱢᱟ᱾ ᱥᱤᱨᱤᱭᱟᱞ ᱜᱮᱛᱚ ᱛᱟᱢ ᱵᱟᱭ ᱥᱮᱴᱮᱨ, ᱥᱤᱨᱤᱭᱟᱞ ᱜᱮᱛᱟᱢ ᱵᱟᱭ ᱥᱮᱴᱮᱨᱟ, ᱟᱨ ᱪᱤᱠᱟᱢ ᱯᱷᱳᱴᱳᱜᱼᱟ? ᱛᱚ ᱧᱮᱞ ᱞᱟᱵᱚᱱ ᱢᱟᱲᱟᱝ ᱥᱮᱱ ᱟᱨᱦᱚᱸ᱾ ᱟᱹᱰᱤ ᱪᱮᱛᱟᱱ ᱫᱚ ᱨᱟᱠᱟᱵ ᱛᱮᱜᱮᱢ ᱞᱟᱸᱜᱟᱜᱼᱟ᱾ ᱩᱱᱠᱩ ᱵᱟᱠᱚ ᱥᱟᱦᱚᱥᱮᱜᱼᱟ᱾ ᱚᱠᱟ ᱥᱮᱱ ᱛᱮᱵᱚᱱ ᱨᱟᱠᱟᱵᱼᱟ? ᱱᱚᱜᱼᱚ ᱱᱚᱝᱠᱟ ᱛᱮ ᱨᱟᱠᱟᱵ ᱥᱟᱱᱟᱭᱮᱫ ᱠᱚᱣᱟ᱾ ᱥᱤᱲᱤ ᱢᱮᱱᱟᱜ ᱛᱩᱞᱩᱡ᱾ ᱯᱩᱨᱟᱹ ᱫᱷᱩᱲᱤ ᱪᱟᱵᱟ ᱟᱠᱟᱱᱟ, ᱟᱨᱟᱜ ᱜᱮ᱾ ᱟᱨ ᱱᱚᱰᱮ ᱫᱚ ᱪᱷᱳᱞᱟ ᱫᱚᱠᱟᱱ, ᱪᱷᱳᱞᱟ ᱪᱟᱠᱷᱱᱟ᱾ ᱦᱟᱱᱮ ᱵᱷᱤᱲ, ᱚᱸᱰᱮ ᱞᱟᱭᱤᱱ ᱜᱮ ᱵᱟᱝ ᱥᱮᱴᱮᱨᱚᱜ ᱠᱟᱱᱟ, ᱥᱟᱨᱮ ᱪᱟᱞᱟᱣ ᱠᱟᱱᱟ ᱚᱸᱰᱮ᱾ ᱦᱟᱯᱮ ᱛᱤᱱᱟᱹᱜ ᱜᱷᱟᱹᱲᱤᱡ ᱯᱚᱨᱮ ᱠᱚ ᱵᱮᱱᱟᱣᱮᱫᱼᱟ᱾ ᱱᱚᱰᱮ ᱫᱚ ᱪᱷᱳᱞᱟ ᱠᱚ ᱧᱟᱢᱚᱜ ᱠᱟᱱᱟ, ᱡᱷᱟᱞ ᱦᱟᱲᱦᱟᱫ ᱪᱷᱳᱞᱟ ᱟᱨ ᱧᱩ ᱟᱬᱜᱚᱣᱟᱜ ᱢᱮ᱾ ᱧᱩᱣᱟᱜ ᱦᱚᱸ ᱧᱟᱢᱚᱜ ᱠᱟᱱᱟ ᱱᱚᱰᱮ ᱵᱟᱹᱴᱤ ᱨᱮ᱾ ᱥᱟᱨᱮ ᱴᱮᱣᱮᱧ ᱠᱮᱜᱼᱟᱭ ᱪᱷᱳᱞᱟ ᱯᱟᱦᱪᱚ ᱨᱟᱠᱟᱵ ᱛᱮ ᱨᱮᱸᱜᱮᱡ ᱠᱮᱫᱮᱭᱟ᱾ ᱥᱚᱠᱛᱚ ᱨᱮᱸᱜᱮᱡ ᱠᱮᱫ ᱢᱮᱭᱟ? ᱟᱨ ᱵᱟᱢ ᱡᱚᱢ ᱛᱟᱨᱟ ᱞᱮ, ᱢᱮᱛᱟᱢ ᱠᱟᱱ ᱜᱤᱧ ᱡᱚᱢ ᱛᱟᱨᱟ᱾ ᱟᱹᱰᱤ ᱰᱷᱮᱨ᱾ ᱚᱱᱟ ᱩᱛᱩ 500 ᱛᱮ ᱵᱟᱨ 500᱾ ᱦᱚᱸ, ᱱᱤᱭᱟᱹ ᱦᱤᱱᱟᱹᱝ 20 ᱴᱟᱠᱟ ᱜᱟᱱ ᱨᱮᱱᱟᱝ, ᱦᱮᱸ? ᱟᱫᱚ᱾ ᱦᱟᱱᱛᱮ ᱢᱟ ᱵᱟᱭ ᱧᱟᱢᱚᱜᱼᱟ, ᱪᱮᱫ ᱪᱮᱫ ᱱᱚᱝᱠᱟᱱᱟᱜ ᱧᱟᱢᱚᱜ ᱠᱟᱱᱟ? ᱵᱟᱝ, ᱚᱱᱟ ᱫᱚ ᱠᱷᱚᱡᱟᱨᱤ ᱜᱮᱠᱚ ᱰᱷᱮᱨ ᱠᱟᱜᱼᱟ᱾ ᱛᱚ ᱡᱚᱢ ᱞᱮᱱ ᱛᱟᱞᱟᱝ, ᱟᱨ ᱞᱟᱝ ᱟᱬᱜᱚᱱᱟ᱾ ᱦᱮᱸ? ᱦᱳᱭ᱾ ᱱᱚᱝᱠᱟ ᱛᱮᱫᱚ ᱥᱟᱹᱣᱲᱤ ᱠᱚ ᱨᱚᱦᱚᱭ ᱟᱠᱟᱫ ᱞᱮᱠᱟ ᱱᱚᱜᱼᱚᱭ ᱚᱢᱚᱱ ᱟᱠᱟᱱᱟ, ᱡᱟᱴᱟ ᱡᱟᱴᱟ ᱟᱠᱟᱱᱟ᱾ ᱥᱟᱹᱣᱲᱤ ᱜᱮ ᱫᱟᱨᱮ ᱟᱠᱟᱱᱟ᱾ ᱟᱨ ᱱᱚᱛᱮ ᱠᱷᱚᱱᱟᱜ ᱯᱟᱨᱠ ᱱᱚᱜᱼᱚᱭ ᱱᱚᱝᱠᱟ ᱧᱮᱞᱚᱜ ᱠᱟᱱᱟ, ᱟᱹᱰᱤ ᱪᱮᱦᱨᱟ᱾ ᱟᱨ ᱱᱚᱣᱟ ᱛᱟᱦᱮᱸᱭᱮᱱᱟ ᱩᱠᱟᱹᱢ ᱵᱩᱨᱩ, ᱟᱹᱰᱤ ᱩᱥᱩᱞ ᱜᱮᱭᱟ᱾ ᱟᱨ ᱱᱚᱜᱼᱚᱭ ᱱᱚᱣᱟ ᱫᱚ ᱫᱚᱥᱨᱟ ᱵᱩᱨᱩ᱾ ᱥᱟᱨ ᱯᱩᱨᱟᱹ ᱡᱚᱢ ᱨᱮ ᱵᱮᱥᱛᱚ᱾ ᱟᱹᱰᱤᱢ ᱡᱚᱢ ᱦᱩᱭ ᱜᱮᱭᱟ? ᱵᱟᱨ ᱯᱟᱸᱪ ᱪᱷᱚ ᱪᱷᱳᱞᱟ ᱚᱠᱟᱨᱮᱧ ᱡᱚᱢ ᱪᱟᱵᱟ ᱫᱟᱲᱮᱭᱟᱜ ᱠᱟᱱᱟ? ᱟᱨ ᱞᱟᱹᱭ ᱧᱚᱜ ᱢᱮ ᱛᱟᱞᱟᱝ, ᱟᱢ ᱢᱟ ᱱᱚᱝᱠᱟ ᱛᱮ ᱫᱤᱱᱮᱢ ᱦᱮᱡ ᱥᱮᱱ ᱵᱟᱲᱟ ᱟᱠᱟᱱᱟ ᱱᱚᱣᱟ ᱪᱮᱫ ᱤᱧ ᱞᱟᱹᱭᱟ? ᱰᱮᱢ ᱤᱫᱤ ᱠᱟᱛᱮ᱾ ᱪᱮᱫ ᱱᱚᱣᱟ ᱞᱮᱠᱟ? ᱥᱩᱞᱟᱹᱭᱯᱟᱲ ᱰᱮᱢ ᱠᱟᱱᱟ᱾ ᱦᱳᱭ ᱛᱚ᱾ ᱮᱱᱟᱝ ᱨᱤᱧ ᱢᱮᱱ ᱠᱮᱫ᱾ ᱦᱳᱭ ᱛᱚ, ᱥᱩᱞᱟᱹᱭᱯᱟᱲ ᱰᱮᱢ ᱢᱟ ᱥᱩᱞᱟᱹᱭᱯᱟᱲ ᱰᱮᱢ ᱠᱟᱱ ᱜᱮᱭᱟ᱾ ᱱᱚᱣᱟ ᱱᱚᱛᱮ ᱵᱩᱨᱩ ᱫᱮᱠᱷᱟᱣ ᱢᱮ᱾ ᱱᱚᱣᱟ ᱫᱚ ᱤᱭᱟᱹ, ᱫᱚᱥᱨᱟ ᱵᱩᱨᱩ᱾ ᱟᱨ ᱱᱚᱣᱟ ᱱᱟᱛᱮ᱾ ᱱᱚᱣᱟ ᱫᱚ ᱤᱭᱟᱹ, ᱩᱠᱟᱹᱢ ᱵᱩᱨᱩ᱾ ᱟᱨ ᱱᱚᱣᱟ ᱱᱟᱦᱟᱜ ᱡᱟᱦᱟᱸ ᱰᱮᱢ ᱫᱟᱜ ᱟᱲᱟᱜᱮᱜᱼᱟ, ᱱᱚᱣᱟ ᱫᱚ ᱜᱟᱰᱟ ᱠᱟᱱᱟ, ᱠᱷᱟᱲᱟᱝ ᱜᱟᱰᱟ᱾ ᱱᱚᱣᱟ ᱜᱟᱰᱟ ᱜᱮᱠᱚ ᱛᱚᱞ ᱟᱠᱟᱫᱼᱟ᱾ ᱩᱠᱟᱹᱢ ᱵᱩᱨᱩ ᱟᱨ ᱤᱭᱟᱹ, ᱫᱚᱥᱨᱟ ᱵᱩᱨᱩ᱾ ᱫᱚᱥᱨᱟ ᱵᱩᱨᱩ᱾ ᱛᱚᱞ ᱢᱤᱫ ᱟᱠᱟᱫᱼᱟ ᱠᱚ, ᱠᱷᱟᱲᱟᱝ ᱜᱟᱰᱟ᱾ ᱚᱱᱟ ᱪᱤᱠᱟ ᱠᱷᱚᱰᱚ ᱠᱷᱟᱭ ᱵᱚᱱᱫᱷᱚ ᱠᱚ ᱧᱩᱛᱩᱢ ᱠᱟᱫᱟ ᱚᱱᱟ ᱫᱚ᱾ ᱚ ᱦᱚᱸ, ᱚᱱᱟ ᱞᱟᱹᱜᱤᱫ᱾ ᱚᱱᱟ ᱞᱟᱹᱜᱤᱫ᱾ ᱞᱟᱛᱟᱨ ᱨᱮᱠᱚ ᱚᱞ ᱟᱠᱟᱫᱼᱟ ᱚᱱᱠᱟᱛᱮ, ᱠᱷᱚᱰᱚ ᱠᱷᱟᱭ᱾ ᱦᱳᱭ, ᱠᱷᱚᱰᱚ ᱠᱷᱟᱭ ᱵᱚᱱᱫᱷᱚ᱾ ᱚᱱᱟ ᱠᱷᱟᱲᱟᱝ ᱜᱟᱰᱟ ᱠᱚ ᱛᱚᱞ ᱟᱠᱟᱫ᱾ ᱟᱪᱪᱷᱟ᱾ ᱱᱚᱜᱼᱚ ᱱᱚᱝᱠᱟ ᱠᱟᱛᱷᱟ᱾ ᱟᱨ ᱞᱳᱠᱮᱥᱚᱱ ᱠᱚ ᱧᱮᱞ ᱫᱟᱲᱮᱭᱟᱜ ᱠᱟᱱᱟ, ᱯᱤᱠᱱᱤᱠ ᱥᱯᱚᱴ᱾ ᱟᱹᱰᱤ ᱵᱷᱟᱹᱜᱤ ᱜᱮᱭᱟ, ᱦᱮᱸ ᱪᱮ? ᱮᱠ ᱱᱚᱢᱵᱚᱨ ᱦᱩᱭ ᱟᱠᱟᱱᱟ᱾ ᱥᱮᱱ ᱞᱮᱱ ᱜᱮᱵᱚᱱ ᱢᱟᱲᱟᱝ ᱥᱮᱱ, ᱟᱨ ᱟᱵᱚᱨᱮᱱ ᱡᱚᱴᱟᱣ ᱠᱚ ᱱᱟᱜ ᱠᱚ ᱢᱮᱱᱟ, ᱚᱠᱟ ᱵᱟᱲᱟᱭᱮᱱᱟ ᱠᱚ, ᱱᱟᱣᱟ ᱡᱟᱭᱜᱟᱢ ᱦᱮᱡ ᱠᱚᱜ ᱠᱷᱟᱱ ᱚᱠᱟ ᱫᱟᱬᱟ ᱵᱟᱲᱟ ᱥᱟᱱᱟ, ᱦᱮᱸ? ᱟᱫᱚ ᱠᱚ ᱢᱮᱱᱟ, ᱢᱤᱫ ᱫᱷᱟᱣ ᱛᱮᱵᱚᱱ ᱫᱟᱬᱟᱱᱟ᱾ ᱛᱚ ᱤᱱᱟᱹᱜ ᱜᱷᱟᱹᱲᱤᱡ ᱢᱟᱱᱮ ᱢᱚᱱ ᱵᱟᱭ ᱢᱟᱱᱟᱜ ᱠᱟᱱᱟ, ᱛᱚ ᱚᱱᱟ ᱠᱷᱟᱹᱛᱤᱨ ᱟᱹᱞᱤᱧ ᱫᱚᱞᱤᱧ ᱢᱟᱲᱟᱝ ᱦᱟᱛᱟᱲ ᱠᱟᱱᱟ᱾ ᱫᱮᱞᱟ ᱟᱞᱟᱝ ᱢᱟᱲᱟᱝ ᱞᱟᱝ ᱧᱮᱞ ᱞᱮᱜᱮ, ᱛᱟᱨᱯᱚᱨᱮ ᱱᱟᱦᱟᱜ ᱫᱚᱲᱦᱟ ᱟᱨᱦᱚᱸ ᱵᱚᱱ ᱦᱤᱡᱩᱜᱼᱟ ᱧᱮᱧᱮᱞ ᱡᱚᱛᱚ ᱦᱚᱲ᱾ ᱦᱮᱞᱠᱟᱣ ᱦᱮᱞᱠᱟᱣ ᱚᱰᱚᱠᱚᱜ ᱠᱟᱱᱟ ᱫᱟᱜ ᱦᱟᱱᱛᱮ ᱠᱷᱚᱱᱟᱜ ᱪᱮᱛᱟᱱ ᱜᱮ ᱫᱚ᱾ ᱱᱚᱰᱮ ᱦᱚᱸ ᱜᱟᱹᱛᱨᱤ ᱜᱮᱭᱟ, ᱦᱮᱸ? ᱜᱟᱹᱛᱨᱤ ᱟᱠᱟᱱᱟ᱾ ᱟᱪᱪᱷᱟ, ᱦᱟᱹᱠᱩ ᱠᱚᱫᱚ ᱱᱚᱝᱠᱟ ᱛᱮᱠᱚ ᱯᱟᱨᱚᱢᱚᱜ ᱜᱮ? ᱯᱟᱨᱚᱢᱚᱜ ᱜᱮᱭᱟ ᱠᱚ᱾ ᱯᱟᱨᱚᱢᱚᱜ ᱟᱠᱚ ᱱᱚᱝᱠᱟ ᱛᱮ? ᱱᱚᱜᱼᱚᱭ ᱱᱚᱝᱠᱟ ᱢᱮᱱᱟᱜᱼᱟ᱾ ᱡᱮᱛᱮ ᱵᱮᱲᱟ ᱫᱟᱜ ᱮ ᱵᱚᱱᱫᱟ, ᱫᱟᱜ ᱵᱚᱱᱫ ᱡᱚᱦᱚᱜ᱾ ᱱᱚᱰᱮ ᱫᱚ ᱢᱟᱰᱟᱢ ᱠᱷᱟᱹᱡᱟᱹᱲᱤ ᱦᱟᱹᱴᱤᱧ ᱟᱠᱚ ᱞᱟᱹᱜᱤᱫ ᱮ᱾ ᱵᱩᱡᱷᱟᱹᱜ ᱠᱟᱱᱟ ᱥᱠᱩᱞ ᱨᱮ ᱯᱟᱞᱮᱱ ᱱᱩᱭ ᱫᱚ ᱚᱸᱰᱟ ᱢᱚᱱᱛᱨᱤ ᱛᱟᱦᱮᱸ ᱠᱟᱱᱟᱭ᱾ ଆସ ରେ ପିଲେ ଆସ, ଲାଇନ୍ ହେଇକିରି ଆସ, ମାଂସ ମୁଢ଼ି ଖାଇବା। ᱱᱚᱛᱮ ᱨᱮ ᱠᱷᱟᱹᱡᱟᱹᱲᱤ ᱮᱢᱤᱧ ᱫᱷᱩᱨᱟᱹᱣ ᱟᱠᱟᱱᱟ ᱟᱨ ᱱᱚᱜᱼᱚ ᱱᱚᱝᱠᱟ ᱱᱟᱦᱟᱜ ᱞᱟᱭᱤᱱ ᱠᱟᱛᱮᱱ ᱛᱟᱵᱚᱱ ᱮᱢ ᱦᱩᱭᱩᱜ ᱠᱟᱱᱟ᱾ ᱟᱨ ᱚᱠᱛᱚ ᱠᱚ ᱟᱹᱰᱤ ᱜᱟᱱ ᱯᱚᱞᱚᱢ ᱟᱠᱟᱱ ᱛᱮ ᱱᱤᱛᱚᱝ ᱱᱚᱜᱼᱚᱭ ᱥᱚᱢᱚᱭ ᱦᱩᱭᱩᱜ ᱠᱟᱱᱟ ᱜᱩᱰᱰᱮ ᱟᱨ ᱟᱹᱰᱤ ᱞᱮᱴ ᱨᱮ ᱱᱟᱦᱟᱜ ᱵᱨᱮᱠᱯᱷᱟᱥᱴ ᱦᱩᱭᱩᱜ ᱠᱟᱱᱟ᱾ ᱟᱨ ᱱᱚᱜᱼᱚ ᱱᱚᱛᱮ ᱛᱟᱵᱚᱱ ᱱᱚᱝᱠᱟ ᱠᱚ ᱛᱤᱸᱜᱩ ᱵᱟᱲᱟ ᱟᱠᱟᱱᱟ᱾ ᱢᱟᱲᱟᱝ ᱫᱚ ᱜᱤᱫᱽᱨᱟᱹ ᱦᱚᱯᱚᱱ ᱠᱚᱧ ᱮᱢ ᱵᱟᱲᱟ ᱟᱫ ᱠᱚᱣᱟ, ᱤᱱᱟᱹ ᱯᱚᱨᱮ ᱱᱟᱦᱟᱜ ᱟᱞᱮ ᱱᱩᱠᱩᱧ ᱞᱟᱭᱤᱱ ᱚᱪᱚᱭᱮᱫ ᱠᱚᱣᱟ᱾ ᱟᱨ ᱱᱚᱜᱼᱚ ᱱᱚᱝᱠᱟ ᱛᱟᱵᱚᱱ ᱡᱚᱢ ᱦᱩᱭᱩᱜ ᱠᱟᱱᱟ᱾ ᱮᱲᱮᱭᱮᱫ ᱢᱮᱭᱟᱭ? ᱵᱟᱝ, ᱢᱤᱫᱴᱤᱡ, ᱢᱤᱫᱴᱤᱡ ᱵᱟᱠᱚ ᱢᱟᱱᱟᱭᱟ᱾ ᱟᱨ ᱱᱤᱛᱚᱜ ᱱᱟᱦᱟᱜ ᱡᱚᱢ ᱪᱟᱹᱞᱩ ᱟᱠᱟᱱᱟ᱾ ᱠᱷᱟᱹᱡᱟᱹᱲᱤ ᱦᱟᱹᱴᱤᱧ ᱮᱱ ᱟᱹᱜᱩ ᱛᱟᱨᱟ ᱟᱠᱟᱫ᱾ ᱡᱚᱨᱚᱜ ᱠᱟᱱᱟ ᱪᱮᱛᱟᱢ? ᱱᱚᱛᱮ᱾ ᱫᱩ, ᱟᱹᱵᱤᱱ ᱜᱮᱵᱤᱱ ᱧᱮᱞᱟ, ᱦᱟᱱᱛᱮ ᱮᱢ ᱛᱟᱨᱟ ᱟᱠᱚ ᱵᱤᱱ᱾ ᱦᱮᱸ? ᱦᱳᱭ ᱛᱚ ᱨᱮ᱾ ᱱᱚᱰᱮ ᱱᱟᱦᱟᱜ ᱱᱚᱜᱼᱚᱭ ᱠᱷᱟᱹᱡᱟᱹᱲᱤ ᱵᱚᱨᱟ ᱛᱟᱵᱚᱱ᱾ ᱫᱚ ᱟᱹᱵᱤᱱ ᱜᱮ ᱤᱫᱤ ᱛᱟᱨᱟᱭ ᱵᱤᱱ, ᱦᱮᱸ? ᱦᱮᱸ? ᱤᱫᱤ ᱛᱟᱨᱟᱭ ᱵᱤᱱ᱾ ᱦᱮᱸ᱾ ᱡᱤᱞ ᱩᱛᱩ ᱛᱮᱧᱟᱝ ᱛᱟᱵᱚᱱ ᱩᱛᱩ ᱟᱠᱚ ᱟᱹᱰᱤ ᱟᱭᱴᱮᱢ ᱜᱮ᱾ ᱟᱨ ᱱᱚᱰᱮ ᱫᱚ ᱜᱷᱟᱱᱴᱚ᱾ ᱟᱫᱟ ᱠᱚᱣᱟ᱾ ᱮ, ᱞᱟᱹᱭ ᱯᱮ ᱛᱟᱵᱚᱱ, ᱵᱩᱞᱩᱝ ᱠᱚ ᱟᱫᱟ ᱟᱠᱟᱱᱟ ᱪᱮ ᱵᱟᱝ ᱜᱮ? ᱦᱮᱸ? ᱪᱮᱫ ᱞᱮᱠᱟ ᱵᱩᱡᱷᱟᱹᱜ ᱠᱟᱱᱟ ᱩᱛᱩ? ᱠᱚ ᱟᱫᱟ ᱟᱠᱟᱱᱟ ᱪᱮ ᱵᱟᱝ ᱜᱮ? ᱵᱩᱡᱷᱟᱹᱜ ᱠᱟᱱᱟ, ᱞᱟᱹᱭ ᱯᱮ᱾ ᱩᱛᱩ ᱴᱷᱤᱠ ᱜᱮ ᱵᱩᱡᱷᱟᱹᱜ ᱠᱟᱱᱟ? ᱢᱤᱴᱷᱟ ᱦᱚᱸ ᱥᱤᱵᱤᱞ ᱜᱮᱭᱟ ᱛᱚ? ᱟᱹᱵᱤᱱ ᱠᱚᱭᱚᱜ ᱧᱚᱜ᱾ ᱦᱳᱭ, ᱦᱟᱱᱛᱮ ᱠᱚ ᱠᱩᱞᱤ ᱠᱟᱱᱟ, ᱪᱮᱫ ᱞᱮᱠᱟ ᱥᱤᱵᱤᱞ ᱠᱟᱱᱟ ᱪᱮ ᱵᱟᱝ ᱜᱮ? ᱥᱤᱵᱤᱞ ᱜᱮᱛᱚ? ᱚ᱾ ᱟᱨ ᱱᱚᱛᱮ ᱫᱚ ᱠᱚᱪᱟ ᱵᱟᱥᱟ? ᱢᱚᱪᱟ ᱨᱮᱦᱚᱸ ᱵᱟᱭ ᱥᱟᱦᱚᱵ ᱠᱟᱱᱟ᱾ ᱦᱚᱸ, ᱟᱹᱰᱤ ᱞᱟᱹᱴᱩᱭᱮᱱᱟ ᱛᱚᱵᱮ᱾ ᱱᱚᱛᱮ ᱫᱚ? କେମିତି ଲାଗୁଛି? ᱥᱤᱵᱤᱞ ᱠᱟᱱᱟ? ᱮᱭ, ᱛᱮᱦᱮᱧ ᱫᱚ ᱥᱤᱵᱤᱞ ᱠᱟᱱᱟ ᱜᱮ ᱞᱟᱹᱭ ᱢᱮ᱾ ᱦᱮᱸ, ᱟᱹᱵᱤᱱ ᱫᱚ, ᱱᱩᱠᱤᱱ ᱫᱚ ᱱᱟᱦᱟᱜ ᱵᱟᱹᱠᱤᱱ ᱡᱚᱢᱮᱜᱼᱟ ᱛᱟᱵᱚᱱ᱾ ᱵᱟᱨ ᱟᱠᱟᱫ ᱠᱤᱱ ᱛᱮᱦᱮᱧ ᱫᱚ ᱨᱚᱵᱤᱵᱟᱨ᱾ ᱚᱱᱟ ᱫᱚ ᱴᱷᱤᱠ᱾ ᱟᱹᱵᱤᱱ ᱫᱚ? ᱵᱟᱭ ᱥᱤᱵᱤᱞ ᱠᱟᱱ ᱠᱷᱟᱹᱛᱤᱨ ᱛᱮ ᱵᱟᱨᱭᱟ ᱵᱟᱨᱭᱟ ᱛᱷᱟᱹᱨᱤ ᱨᱤᱧ ᱡᱚᱢ᱾ ᱚ ᱦᱚ᱾ ᱦᱟᱱᱟᱢ ᱪᱟᱠᱷᱟ ᱵᱤᱰᱟᱹᱣ ᱠᱮᱜᱼᱟ ᱵᱟ? ᱦᱟᱱᱟᱢ ᱵᱤᱰᱟᱹᱣ ᱠᱮᱜᱼᱟ, ᱚᱱᱟ ᱵᱟᱭ ᱥᱤᱵᱤᱞ ᱠᱟᱱ ᱠᱷᱟᱱ ᱮᱢ ᱫᱚᱦᱚ ᱠᱟᱫᱟ᱾ ᱯᱩᱨᱟᱹ ᱢᱚᱥᱛ ᱵᱩᱡᱷᱟᱹᱜ ᱠᱟᱱᱟ᱾ ᱟᱨ ᱱᱚᱛᱮ ᱫᱚ ᱰᱟᱺᱜᱩᱣᱟᱹ ᱦᱚᱲ ᱛᱟᱞᱮ᱾ ᱠᱚᱭᱚᱜ ᱧᱚᱜ ᱯᱮ᱾ ᱢᱚᱪᱟ ᱨᱮ ᱠᱩᱯᱮᱫ ᱟᱠᱟᱫ᱾ ᱚᱱᱟᱛᱮ᱾ ᱛᱚ ᱡᱚᱢ ᱞᱮᱜᱮ ᱵᱚᱱ᱾ ᱚᱠᱛᱚ ᱠᱚᱦᱚᱸ ᱟᱹᱰᱤ ᱜᱟᱱ ᱯᱚᱞᱚᱢ ᱜᱚᱫ ᱟᱠᱟᱱᱟ᱾ ᱱᱤᱛᱚᱜ ᱫᱚ ᱦᱩᱱᱟᱹᱝ ᱫᱟᱠᱟ ᱡᱚᱢ ᱥᱚᱢᱚᱭ ᱠᱟᱱᱟ, ᱟᱨ ᱪᱤᱠᱟᱹᱭᱟᱢ? ᱠᱩᱲᱤ ᱦᱚᱲ ᱢᱟ ᱵᱟᱵᱚᱱ ᱦᱚᱨᱚᱵᱚᱨᱚᱜ ᱜᱮᱭᱟ᱾ ᱦᱚᱨᱚᱵᱚᱨᱚ ᱫᱚ ᱦᱚᱨᱚᱵᱚᱨᱚ ᱜᱮᱫᱚ, ᱦᱟᱱᱮ ᱥᱟᱺᱜᱤᱧ ᱠᱷᱚᱱᱟᱜ ᱡᱚᱛᱚ ᱦᱚᱲ ᱵᱚᱱ, ᱥᱟᱺᱜᱤᱧ ᱥᱟᱺᱜᱤᱧ ᱠᱷᱚᱱᱟᱜ ᱵᱚᱱ ᱦᱮᱡ ᱟᱠᱟᱱᱟ, ᱥᱩᱨ ᱨᱮᱱ ᱚᱠᱚᱭ ᱦᱚᱸ ᱵᱚᱱ ᱵᱟᱝ ᱠᱟᱱᱟ, ᱛᱚ ᱚᱱᱟ ᱠᱷᱟᱹᱛᱤᱨ ᱦᱟᱸᱜ ᱞᱮᱴ ᱟᱠᱟᱱᱟ᱾ ᱟᱨ ᱡᱟᱣ ᱦᱚᱸ ᱱᱩᱱᱟᱹᱜ ᱠᱩᱥᱤ ᱵᱩᱡᱷᱟᱹᱜ ᱠᱟᱱᱟ ᱡᱮ ᱟᱵᱚ ᱟᱵᱚ ᱥᱠᱩᱞ ᱨᱮᱱᱟᱜ ᱧᱩᱛᱩᱢ ᱫᱚ ᱛᱟᱦᱮᱸ ᱠᱟᱱ ᱛᱟᱦᱮᱱᱟ ᱜᱚᱵᱷᱢᱮᱱᱴ ᱜᱟᱨᱞᱥ ᱦᱟᱭ ᱥᱠᱩᱞ ᱵᱟᱰᱷᱩᱱᱤᱭᱟ᱾ ᱛᱚ ᱚᱸᱰᱮ ᱫᱚ ᱛᱟᱦᱮᱱ ᱮᱠᱷᱮᱱ ᱠᱩᱲᱤ ᱜᱮᱵᱚᱱ ᱚᱞᱚᱜᱼᱟ, ᱚᱱᱟ ᱠᱷᱟᱹᱛᱤᱨ ᱱᱟᱦᱟᱜ ᱠᱩᱲᱤᱭᱟᱜ ᱡᱚᱱᱚᱥᱚᱝᱠᱷᱟ ᱜᱮ ᱰᱷᱮᱨᱟ᱾ ᱢᱟᱱᱮ ᱠᱚᱲᱟ ᱛᱟᱵᱚᱱ ᱚᱸᱰᱮ ᱵᱟᱠᱚ ᱛᱟᱦᱮᱸ ᱠᱟᱱᱟ, ᱟᱫᱚ ᱚᱱᱟ ᱠᱷᱟᱹᱛᱤᱨ ᱠᱩᱲᱤ ᱥᱩᱢᱩᱝ ᱜᱮ ᱱᱟᱦᱟᱜ ᱯᱤᱠᱱᱤᱠ ᱦᱮᱡ ᱦᱩᱭ ᱟᱠᱟᱱᱟ᱾ ᱢᱟᱨ ᱠᱟᱡᱤᱢ, ᱪᱮᱫ ᱞᱮᱠᱟ? ᱱᱚᱜᱚᱫ ᱛᱟᱱᱟ ᱪᱤᱠᱟ? ᱤᱥᱩ ᱱᱚᱜᱚᱫ᱾ ᱪᱤᱠᱟᱹᱱᱟᱜ ᱛᱟᱱᱟ ᱱᱤᱭᱟᱹ ᱫᱚ? ᱱᱤᱭᱟᱹ ᱫᱚ ᱨᱚᱴᱮ ᱡᱤᱞᱩ᱾ ᱨᱚᱴᱮ ᱡᱤᱞᱩ? ᱚᱱᱟ ᱪᱤᱠᱟ ᱤᱥᱩ ᱥᱩᱭᱮ ᱥᱩᱭᱮ ᱢᱟ ᱡᱚᱢᱮ ᱛᱟᱱᱟ ᱟᱫᱚ᱾ ᱞᱟᱹᱭ ᱧᱚᱜ ᱢᱮ, ᱚᱠᱟ ᱞᱮᱠᱟ ᱵᱩᱡᱷᱟᱹᱜ ᱠᱟᱱᱟ? ᱤᱥᱩ ᱵᱟᱹᱲᱤ ᱜᱮ ᱵᱩᱡᱷᱟᱹᱜ ᱛᱟᱱᱟ᱾ ᱟᱫᱟᱜ ᱛᱟᱱᱟ᱾ ᱟᱪᱪᱷᱟ᱾ ᱟᱫᱟᱜ ᱛᱟᱱᱟ᱾ ᱟᱫᱟᱜ ᱦᱚᱸ, ᱤᱥᱩ ᱵᱟᱹᱲᱤ ᱜᱮ ᱟᱫᱟᱜ ᱛᱟᱱᱟ᱾ ᱡᱤᱞᱩ ᱠᱮᱴᱮᱡ ᱜᱮᱭᱟ᱾ ᱡᱤᱞᱩ ᱦᱚᱸ ᱠᱮᱴᱮᱡ ᱜᱮᱭᱟ, ᱫᱮᱥᱤ ᱥᱤᱢ ᱫᱚ ᱠᱮᱴᱮᱡ ᱜᱮ ᱛᱟᱦᱮᱸ ᱠᱚᱜᱼᱟ᱾ ᱱᱤᱭᱟᱹ ᱫᱚ ᱦᱟᱢ ᱥᱟᱺᱰᱤ ᱛᱟᱱᱟ ᱛᱚᱨᱟᱝ ᱮᱱᱟ᱾ ᱦᱟᱲᱟᱢ ᱥᱟᱺᱰᱤ᱾ ᱮᱱᱟ ᱢᱮᱱ ᱠᱮᱴᱮᱡ ᱜᱮᱭᱟ, ᱡᱤᱞ ᱠᱚ ᱛᱟᱞᱮ ᱦᱩᱣᱟᱹ ᱫᱟᱹᱭᱟᱹᱜ ᱛᱟᱱᱟ, ᱰᱟᱴᱟ ᱠᱚ ᱧᱩᱨᱩᱜ ᱛᱟᱱᱟ᱾ ᱭᱟ᱾ ᱟᱨ ᱱᱚᱛᱮ ᱨᱮ ᱛᱟᱵᱚᱱ ᱡᱚᱴᱟᱣ ᱢᱮᱱᱟᱜ ᱠᱚᱣᱟ ᱟᱨ ᱯᱷᱳᱴᱳ ᱠᱮᱫ ᱠᱚᱣᱟᱧ ᱛᱟᱦᱮᱱᱟ, ᱟᱫᱚ ᱪᱮᱨᱦᱟ ᱠᱚ ᱫᱩᱲᱩᱵ ᱴᱷᱤᱠ ᱟᱠᱟᱱᱟ, ᱛᱚ ᱠᱩᱞᱤ ᱧᱚᱜ ᱠᱚᱣᱟ ᱵᱚᱱ ᱚᱠᱟ ᱠᱚᱨᱮᱱ ᱠᱟᱱᱟ ᱠᱚ᱾ ᱦᱟᱯᱮ ᱱᱚᱛᱮ ᱠᱷᱚᱱᱤᱧ ᱮᱦᱚᱵᱮᱜᱼᱟ, ᱦᱮᱸ᱾ ᱟᱹᱵᱤᱱ ᱫᱚ ᱚᱠᱟᱨᱮ ᱚᱲᱟᱜ? ᱛᱚᱞᱚᱠᱵᱟᱫᱮ᱾ ᱯᱚᱞᱚᱠᱵᱟᱫᱮ? ᱛᱚᱞᱚᱠᱵᱟᱫᱮ᱾ ᱛᱚᱞᱚᱠᱵᱟᱫᱮ᱾ ᱚᱱᱟ ᱫᱚ ᱡᱟᱱᱟᱢ ᱚᱲᱟᱜ ᱪᱮ ᱡᱟᱶᱟᱭ ᱚᱲᱟᱜ? ᱡᱟᱶᱟᱭ ᱚᱲᱟᱜ᱾ ᱵᱟᱨᱭᱟ ᱚᱲᱟᱜ ᱫᱚ ᱞᱟᱹᱭ ᱯᱮ᱾ ᱡᱟᱱᱟᱢ ᱚᱲᱟᱜ ᱫᱚ ᱛᱟᱲᱵᱚᱱ᱾ ᱛᱟᱲᱵᱚᱱ᱾ ᱟᱨ ᱯᱤᱪᱷᱮ ᱵᱟᱞᱟ? ᱟᱢ ᱫᱚ? ᱡᱟᱱᱟᱢ ᱚᱲᱟᱜ ᱫᱚ ᱵᱟᱝᱨᱤᱯᱚᱥᱤ, ᱡᱟᱶᱟᱭ ᱚᱲᱟᱜ ᱫᱚ ᱠᱚᱯᱛᱤᱯᱚᱫᱟ᱾ ᱠᱚᱯᱛᱤᱯᱚᱫᱟ᱾ ᱟᱨ ᱡᱟᱱᱟᱢ ᱚᱲᱟᱜ ᱛᱤᱧ ᱫᱚ ᱴᱤᱭᱟᱠᱟᱴᱷᱤ᱾ ᱟᱨ ᱵᱟᱹᱧ ᱡᱟᱶᱟᱭ ᱟᱠᱟᱱᱟ ᱟᱹᱰᱤ ᱤᱧ ᱫᱚ᱾ ᱡᱟᱶᱟᱭ, ᱦᱳᱭ, ᱤᱱᱟᱹ ᱯᱚᱨᱮ ᱱᱚᱰᱮ ᱢᱮᱱᱟᱭᱟ᱾ ᱤᱧ ᱫᱚ ᱡᱟᱶᱟᱭ ᱚᱲᱟᱜ ᱦᱚᱸ ᱛᱟᱹᱧ ᱵᱟᱹᱪᱩᱜ ᱟᱨ ᱡᱟᱱᱟᱢ ᱚᱲᱟᱜ ᱫᱚ ᱛᱟᱹᱧ ᱠᱷᱚᱲᱚᱢᱵᱟᱲᱟ᱾ ᱦᱳᱭ᱾ ᱟᱨ ᱟᱢᱟᱜ ᱫᱚ? ᱤᱧᱟᱹᱜ ᱫᱚ ᱡᱟᱱᱟᱢ ᱚᱲᱟᱜ ᱫᱚ ᱵᱚᱲᱯᱚᱱᱟ ᱵᱟᱹᱱᱤ ᱟᱨ ᱡᱟᱶᱟᱭ ᱫᱚ ᱵᱟᱹᱪᱩᱜᱼᱟ᱾ ᱟᱪᱪᱷᱟ᱾ ᱟᱢ ᱫᱚ? ᱟᱞᱮ ᱫᱚ ᱡᱟᱱᱟᱢ ᱚᱲᱟᱜ ᱫᱚ ᱴᱮᱞᱴᱟᱺᱜᱤᱭᱟ ᱟᱨ ᱡᱟᱶᱟᱭ ᱚᱲᱟᱜ ᱫᱚ ᱩᱫᱽᱲᱟ᱾ ᱩᱫᱽᱲᱟ᱾ ᱟᱢ ᱢᱩᱪᱟᱹᱫ? ᱟᱞᱮ ᱫᱚ ᱡᱟᱱᱟᱢ ᱚᱲᱟᱜ ᱫᱚ ᱵᱟᱰᱷᱩᱱᱤᱭᱟ ᱟᱨ ᱡᱟᱶᱟᱭ ᱚᱲᱟᱜ ᱫᱚ ᱟᱹᱣᱨᱤ ᱴᱷᱤᱠᱟᱹ ᱟᱠᱟᱱᱟ᱾ ᱟᱹᱰᱤ ᱦᱚᱲ᱾ ᱦᱟᱯᱮ, ᱩᱱᱨᱮ ᱠᱚᱫᱚ ᱵᱟᱝ ᱜᱮ᱾ ᱦᱟᱯᱮ᱾ ᱟᱨ ᱛᱟᱵᱚᱱ ᱱᱚᱜᱼᱚᱭ ᱱᱚᱝᱠᱟ᱾ ᱟᱨ ᱞᱟᱹᱭ ᱧᱚᱜ ᱵᱤᱱ ᱟᱹᱰᱤ ᱫᱤᱱ ᱯᱚᱨᱮ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱫᱤᱱ ᱯᱚᱨᱮ ᱟᱞᱮ ᱟᱹᱰᱤ ᱫᱤᱱ ᱯᱚᱨᱮ ᱞᱮ ᱧᱟᱯᱟᱢ ᱟᱠᱟᱱᱟ᱾ 10 ᱥᱮᱨᱢᱟ, 10 ᱥᱮᱨᱢᱟ ᱯᱚᱨᱮ ᱛᱮᱞᱮ ᱧᱟᱯᱟᱢ ᱟᱠᱟᱱᱟ, ᱚᱱᱟ ᱢᱮᱱᱛᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱦᱮᱸ᱾ ᱟᱨ ᱡᱟᱣ ᱦᱚᱸ ᱠᱩᱲᱤ ᱦᱩᱭ ᱠᱟᱛᱮ ᱨᱮᱦᱚᱸ ᱞᱮ ᱟᱨᱦᱚᱸ ᱱᱤᱛ ᱛᱟᱞᱮ ᱱᱩᱭ᱾ ᱡᱟᱣ ᱦᱚᱸ ᱱᱩᱭ ᱤᱥᱤᱱ ᱵᱟᱲᱟ ᱟᱫ ᱵᱚᱱᱟᱭ ᱢᱮᱱᱛᱮ ᱵᱚᱱ ᱡᱚᱢ ᱫᱟᱲᱮᱭᱟᱫᱟ, ᱵᱟᱠᱷᱟᱱ ᱦᱤᱱᱟᱹᱝ ᱟᱹᱰᱤ ᱜᱮ, ᱦᱳᱭ, ᱨᱮᱸᱜᱮᱡ ᱛᱮ ᱦᱤᱱᱟᱹᱝ ᱵᱚᱱ ᱨᱩᱣᱟᱹᱲ ᱠᱚᱜ ᱞᱮᱠᱟ ᱯᱟᱞᱮᱱ ᱚᱱᱠᱟ ᱵᱩᱡᱷᱟᱹᱜ ᱠᱟᱱᱟ᱾ ᱦᱳᱭ, ᱵᱩᱡᱷᱟᱹᱣ ᱞᱮᱱᱟ᱾ ᱛᱚ ᱱᱤᱛᱚᱝ ᱫᱚᱵᱚᱱ ᱡᱚᱢ ᱵᱟᱲᱟ ᱠᱮᱜᱼᱟ ᱤᱥᱤᱱ ᱠᱮᱫ ᱛᱮᱠᱤᱱ᱾ ᱛᱚ ᱦᱟᱯᱮ᱾ ᱟᱨ ᱚᱱᱟ ᱜᱮ ᱛᱟᱵᱚᱱ ᱥᱮ ᱤᱧ ᱢᱟ ᱪᱮᱫ ᱞᱮᱠᱟᱧ ᱞᱟᱹᱭ ᱟᱯᱮᱭᱟ? ᱦᱟᱱᱮ ᱠᱩᱥᱤ ᱛᱮ ᱫᱟᱜ ᱮ ᱟᱯᱮ ᱩᱱᱟᱹᱜ ᱫᱤᱱ ᱯᱚᱨᱮ ᱫᱚ ᱵᱟᱝ ᱪᱮ, ᱢᱟᱱᱮ ᱠᱩᱥᱤ ᱦᱚᱸ ᱵᱩᱡᱷᱟᱹᱜ ᱠᱟᱱᱟ ᱟᱨ ᱨᱟᱹᱥᱠᱟᱹ, ᱫᱩᱠ ᱦᱚᱸ ᱵᱩᱡᱷᱟᱹᱜ ᱠᱟᱱᱟ᱾ ᱡᱟ ᱦᱳᱭ ᱤᱱᱟᱹᱜ ᱫᱤᱱ ᱯᱚᱨᱮ ᱧᱟᱯᱟᱢ ᱨᱩᱣᱟᱹᱲ ᱮᱱ ᱜᱮᱭᱟᱞᱮ᱾ ᱟᱨ ᱱᱤᱭᱟᱹ ᱜᱮ ᱡᱚᱴᱟᱣ ᱫᱚ ᱵᱟᱝ ᱪᱮ, ᱡᱟᱦᱟᱸ ᱛᱤᱱᱟᱹᱜ ᱢᱟᱱᱮ ᱩᱱᱟᱹᱜ ᱵᱚᱨᱥᱚ ᱵᱚᱨᱥᱚ ᱵᱤᱛᱟᱹᱣ ᱮᱱᱟ, ᱮᱱᱛᱮ ᱨᱮᱦᱚᱸ ᱞᱮ ᱧᱟᱯᱟᱢ ᱨᱩᱣᱟᱹᱲ ᱮᱱᱟ, ᱚᱱᱟ ᱜᱮ᱾ ᱚᱨᱜᱟᱱᱟᱭᱤᱡᱽ ᱟᱠᱟᱫ ᱟᱵᱚ ᱱᱩᱭ ᱢᱮᱰᱟᱢ᱾ ᱦᱳᱭ, ᱟᱨ ᱡᱟᱹᱥᱛᱤ ᱠᱟᱛᱮ ᱫᱚ ᱱᱩᱭ ᱛᱟᱞᱮ ᱜᱮᱞᱦᱤ ᱡᱷᱤᱭᱚ, ᱱᱩᱭ ᱫᱚ ᱱᱟᱦᱟᱜ ᱮᱠᱢᱟᱛᱨᱚ ᱜᱮᱞᱦᱤ ᱡᱷᱤᱭᱚ ᱠᱟᱱᱟᱭ ᱛᱟᱞᱮ᱾ ᱦᱳᱭ, ᱛᱚ ᱱᱩᱭᱟᱜ ᱛᱷᱩᱨᱩ ᱛᱮᱜᱮ ᱱᱟᱦᱟᱜ ᱡᱚᱛᱚ ᱦᱚᱲ ᱤᱱᱟᱹᱨᱮ ᱢᱚᱛᱟᱢᱚᱛ ᱮᱢ ᱠᱮᱫ ᱛᱮ ᱱᱚᱜᱼᱚᱭ ᱵᱚᱱ, ᱪᱮᱫ ᱤᱧ ᱞᱟᱹᱭᱟ, ᱢᱤᱫ ᱴᱷᱮᱱ ᱠᱮᱫ, ᱦᱳᱭ, ᱢᱤᱫ ᱴᱷᱮᱱ ᱟᱠᱟᱱᱟ ᱵᱚᱱ᱾ ᱛᱚ ᱱᱚᱝᱠᱟ ᱜᱮ ᱟᱥᱟᱭᱮᱫᱼᱟ ᱞᱮ, ᱟᱨ ᱡᱟᱦᱟᱸ ᱛᱤᱱᱟᱹᱜ ᱛᱟᱞᱮ ᱱᱟᱦᱟᱜ ᱟᱹᱰᱤ ᱥᱟᱸᱜᱮ ᱟᱞᱮ ᱡᱚᱴᱟᱣ, ᱛᱚ ᱟᱨ ᱰᱮᱢ ᱫᱟᱬᱟᱱ ᱠᱚᱠᱚ ᱪᱟᱞᱟᱣ ᱟᱠᱟᱱ ᱛᱟᱞᱮᱭᱟ᱾ ᱦᱳᱭ, ᱡᱚᱛᱚ ᱦᱚᱲ ᱱᱟᱦᱟᱜ ᱵᱟᱠᱚ ᱦᱮᱡ ᱪᱟᱵᱟ ᱟᱠᱟᱱᱟ, ᱛᱚ ᱡᱟᱦᱟᱸ ᱛᱤᱱᱟᱹᱜ ᱞᱮ ᱦᱮᱡ ᱟᱠᱟᱱᱟ ᱤᱱᱟᱹᱜ ᱜᱮ ᱟᱹᱰᱤ ᱠᱩᱥᱤ᱾ ᱟᱨ ᱟᱥᱟᱭᱟᱞᱮ ᱟᱨᱦᱚᱸ ᱢᱟᱲᱟᱝ ᱥᱮᱫ ᱱᱟᱦᱟᱜ ᱱᱚᱝᱠᱟ ᱜᱮ ᱦᱮᱡ ᱪᱮ᱾ ᱴᱷᱤᱠ ᱜᱮᱭᱟ ᱛᱟᱵᱚᱱ, ᱪᱚᱞᱚ ᱱᱤᱛᱚᱝ ᱫᱚ ᱮᱱᱮᱡ ᱢᱟ ᱟᱨ ᱵᱟᱭ᱾ ᱟᱨ ᱱᱤᱛᱚᱝ ᱫᱚ ᱱᱟᱦᱟᱜ ᱡᱚᱢ ᱵᱟᱲᱟ ᱠᱟᱛᱮᱱ ᱥᱮᱱᱚᱜ ᱟᱵᱚᱱ᱾ ᱟᱨ ᱱᱚᱜᱼᱚᱭ ᱱᱚᱛᱮ ᱟᱯᱮ ᱫᱚ ᱵᱟᱯᱮ ᱟᱬᱜᱚᱱ ᱠᱟᱱ ᱫᱚ? ᱦᱮᱸ? ᱟᱨ ᱱᱚᱛᱮ ᱨᱮ ᱛᱟᱵᱚᱱ ᱢᱮᱱᱟᱜ ᱠᱚᱣᱟ ᱫᱮᱱ, ᱦᱮᱸ? ᱴᱷᱤᱠ ᱜᱮᱭᱟ᱾ ᱴᱷᱤᱠ ᱜᱮᱭᱟ᱾ ᱫᱮᱞᱟ ᱵᱟᱭ ᱟᱬᱜᱚ ᱧᱚᱜᱚᱜ ᱯᱮ᱾ ᱟᱹᱰᱤ ᱛᱚ, ᱵᱟᱝ? ᱚ, ᱮᱱᱮᱡ ᱡᱚᱝᱟᱭ ᱦᱟᱱᱛᱮ ᱨᱮ, ᱵᱟᱪᱮ ᱵᱟᱹᱵᱩ? ᱜᱚᱴᱟ 12 ᱵᱟᱡᱟ ᱠᱷᱚᱱ᱾ ᱴᱷᱤᱠ ᱜᱮᱭᱟ ᱛᱚᱵᱮ, ᱦᱮᱸ᱾ ᱤᱧᱟᱹᱜ ᱡᱟᱱᱟᱢ ᱚᱲᱟᱜ ᱫᱚ ᱡᱷᱚᱨᱟᱰᱤ ᱥᱩᱨ ᱠᱩᱫᱩᱨ ᱥᱮᱫ, ᱛᱚ ᱱᱚᱜᱼᱚᱭ ᱱᱚᱝᱠᱟ ᱡᱟᱶᱟᱭ ᱚᱲᱟᱜ ᱫᱚ ᱡᱟᱢᱫᱟ ᱥᱩᱨ ᱠᱩᱫᱟᱹᱦᱟᱢᱥᱟ᱾ नहीं, ᱯᱷᱳᱴᱳ ᱠᱟᱱ, ᱦᱮᱸ, ᱨᱩᱠᱩ᱾ ᱟᱨ ᱱᱚᱜᱼᱚᱭ ᱱᱚᱰᱮ ᱢᱤᱫᱴᱤᱡ ᱯᱷᱳᱴᱳ ᱦᱚᱪᱚᱧ ᱠᱟᱱᱟ᱾ ᱱᱚᱜᱼᱚᱭ ᱱᱚᱰᱮ ᱢᱤᱫᱴᱤᱡ ᱛᱟᱵᱚᱱ ᱵᱟᱭ ᱧᱮᱞ ᱧᱟᱢ ᱴᱷᱤᱠᱟᱹᱜ ᱠᱟᱱᱟ᱾ ᱞᱟᱹᱭ ᱧᱚᱜ ᱢᱮ, ᱪᱮᱫ ᱞᱮᱠᱟ ᱢᱮᱱᱟᱢᱟ? ᱦᱟᱭ᱾ ᱪᱮᱫ ᱞᱮᱠᱟ ᱢᱮᱱᱟᱢᱟ? ᱱᱟᱯᱟᱭ ᱜᱮ, ᱱᱟᱯᱟᱭ ᱜᱮ᱾ ᱵᱟᱭ ᱧᱮᱞ ᱧᱟᱢᱚᱜ ᱠᱟᱱᱟ᱾ ᱵᱟᱭ ᱧᱮᱞ ᱴᱷᱤᱠᱚᱜ ᱠᱟᱱᱟ᱾ ᱟᱨ ᱱᱚᱜᱼᱚᱭ ᱱᱚᱛᱮ ᱵᱤᱴᱤ ᱜᱤᱫᱽᱨᱟᱹ ᱢᱤᱫᱴᱤᱡ ᱢᱮᱱᱟᱭᱟ᱾ ᱫᱟᱫᱤ, ᱟᱢ ᱱᱚᱛᱮ ᱠᱚᱭᱚᱜ ᱧᱚᱜ ᱢᱮ᱾ ᱟᱹᱛᱩ ᱫᱚ ᱚᱠᱟᱨᱮ? ᱴᱤᱭᱟᱹᱠᱟᱹᱴᱷᱤ᱾ ᱴᱤᱭᱟᱹᱠᱟᱹᱴᱷᱤ᱾ ᱚ, ᱱᱚᱰᱮ ᱥᱩᱨ ᱜᱮ ᱱᱟᱦᱟᱜ᱾ ᱛᱚ ᱴᱷᱤᱠ ᱜᱮᱭᱟ ᱛᱟᱵᱚᱱ, ᱱᱤᱛᱚᱝ ᱯᱷᱳᱴᱳ ᱵᱟᱲᱟ ᱧᱚᱜ ᱞᱮᱱ ᱜᱮᱵᱚᱱ᱾ ᱚᱠᱚᱭᱟᱜ ᱠᱟᱱᱟ ᱱᱚᱣᱟ? ᱚᱠᱚᱭᱟᱜ ᱠᱟᱱᱟ ᱚᱱᱟ ᱫᱚ? ᱢᱟ ᱵᱟᱠᱷᱟᱱ ᱞᱮ ᱥᱟᱵ ᱛᱟᱨᱟᱭᱟ᱾ ᱟᱹᱰᱤ ᱟᱹᱰᱤ ᱥᱟᱨᱦᱟᱣ ᱩᱴᱷᱟᱹᱣ ᱞᱟᱹᱜᱤᱫ ᱛᱮ ᱥᱟᱨ ᱟᱹᱵᱤᱱ ᱦᱚᱸ᱾ ᱟᱨ ᱪᱮᱫ ᱞᱮ, ᱵᱟᱫ ᱵᱟᱹᱠᱤ ᱫᱚ ᱱᱩᱠᱩ ᱢᱮᱱᱟᱜ ᱠᱚᱣᱟ, ᱱᱩᱠᱩ ᱠᱚ ᱞᱟᱹᱭᱟ᱾ ᱟᱹᱰᱤ ᱟᱹᱰᱤ ᱥᱟᱨᱦᱟᱣ᱾ ᱟᱞᱮ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱵᱟᱠᱚ ᱴᱷᱤᱠᱟᱹ ᱫᱟᱲᱮᱭᱟᱜᱼᱟ ᱪᱮ ᱚᱠᱚᱭ ᱠᱟᱱᱟᱭ ᱢᱮᱱᱛᱮ ᱤᱧᱡᱤᱱ᱾ ᱪᱟᱞᱟᱣ ᱠᱟᱱᱟᱭ, ᱵᱷᱟᱜᱮ ᱪᱟᱞᱟᱣ ᱠᱟᱱᱟᱭ᱾ ᱵᱟᱭ ᱵᱟᱭ᱾ ᱛᱚ ᱱᱤᱛᱚᱝ ᱥᱮᱱᱚᱜ ᱞᱟᱜᱟᱱ ᱵᱚᱱ ᱟᱨ ᱡᱚᱢ ᱵᱟᱲᱟ ᱠᱚ ᱦᱩᱭᱱᱟ ᱟᱨ ᱥᱟᱺᱜᱤᱧ ᱦᱚᱨ ᱫᱚ ᱱᱟᱦᱟᱜ ᱢᱟᱲᱟᱝ ᱜᱚᱫ ᱠᱟᱱᱟ ᱵᱚᱱ᱾ ᱱᱚᱛᱮ ᱫᱤᱫᱤ ᱛᱟᱠᱚ ᱠᱚ ᱢᱮᱱᱟᱜ ᱠᱚᱣᱟ ᱡᱚᱴᱟ ᱡᱚᱛᱚ᱾ ᱦᱚᱸ᱾ ᱵᱟᱭ ᱵᱟᱭ᱾ ᱵᱟᱭ ᱵᱟᱭ᱾ ᱵᱟᱭ ᱵᱟᱭ᱾ ᱵᱟᱭ ᱠᱚ᱾ ᱵᱟᱭ ᱵᱟᱭ᱾ ᱵᱟᱭ, ମତେ ଭିଡିଓ ବନା, ବାଏ ବାଏ କହିବି। ᱵᱟᱭ ᱵᱟᱭ᱾ ᱵᱟᱭ ᱵᱟᱭ᱾ ᱵᱟᱭ᱾